ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱱᱚᱣᱟ ᱫᱚ ᱤᱥᱥᱚᱨᱟᱜ ᱢᱤᱫᱴᱮᱡ ᱵᱚᱨᱫᱟᱱ ᱨᱮᱭᱟᱜ ᱡᱟᱹᱲᱤ ᱞᱮᱠᱟ ᱵᱚᱱ ᱟᱴᱠᱟᱨ ᱠᱮᱭᱟ᱾ ᱤᱥᱥᱚᱨᱟᱜ ᱵᱚᱨᱫᱟᱱ ᱠᱚᱫᱚ ᱥᱤᱨᱡᱚᱱ ᱠᱚᱨᱮ ᱧᱮᱞᱚᱜ ᱠᱟᱱᱟ᱾ ᱢᱮᱱᱠᱷᱟᱱ ᱪᱮᱠᱟ ᱟᱵᱚ ᱥᱟᱱᱛᱟᱞ ᱡᱟᱹᱛ ᱠᱚ ᱛᱟᱞᱟᱨᱮ ᱱᱚᱝᱠᱟᱱ ᱵᱚᱨᱫᱟᱱ ᱵᱚᱱ ᱧᱮᱞ ᱫᱟᱲᱮᱭᱟᱜ ᱠᱟᱱᱟ? ᱟᱵᱚᱨᱮᱱ ᱥᱤᱥᱤᱨᱡᱟᱹᱣᱤᱡ ᱯᱨᱚᱵᱷᱩ ᱤᱥᱥᱚᱨ ᱱᱚᱣᱟ ᱠᱟᱛᱷᱟ ᱟᱭᱟᱜ ᱥᱚᱥᱛᱚᱨ ᱨᱮ ᱜᱚᱜ ᱟᱠᱟᱫᱟ, ᱡᱩᱫᱤ ᱤᱧ ᱨᱮᱱ ᱯᱨᱚᱡᱟ ᱠᱚ ᱤᱧ ᱴᱷᱮᱱ ᱠᱚ ᱠᱚᱭ ᱞᱮᱠᱷᱟᱱ ᱟᱨ ᱤᱧᱟᱹᱜ ᱢᱮᱫᱦᱟ ᱠᱚ ᱥᱮᱸᱫᱽᱨᱟ ᱵᱟᱲᱟᱭ ᱠᱷᱟᱱ ᱟᱨ ᱟᱠᱚᱣᱟᱜ ᱵᱟᱹᱲᱤᱡ ᱦᱚᱨ ᱠᱚ ᱵᱟᱹᱜᱤᱭᱟᱜ ᱠᱷᱟᱱ, ᱛᱚᱵᱮ ᱥᱮᱨᱢᱟ ᱠᱷᱚᱱ ᱩᱱᱠᱩᱣᱟᱜ ᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ ᱟᱨ ᱩᱱᱠᱩᱣᱟᱜ ᱫᱤᱥᱚᱢ ᱤᱧ ᱵᱩᱜᱤ ᱛᱟᱠᱚᱣᱟ᱾ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱥᱟᱠᱟᱢ ᱦᱚᱸ ᱥᱟᱜᱮᱱ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱩ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱩ ᱥᱟᱠᱟᱢ ᱞᱮᱠᱟᱢ ᱚᱴᱟᱝ ᱮᱱᱟ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱥᱟᱱᱟᱢ ᱠᱚ ᱢᱟᱱᱚᱛ ᱡᱚᱦᱟᱨ᱾ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱟᱵᱚ ᱫᱚ ᱤᱥᱚᱨᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱟᱵᱚ ᱫᱚ ᱱᱚᱰᱮ ᱵᱚᱱ ᱡᱟᱨᱣᱟᱣ ᱠᱟᱱᱟ᱾ ᱥᱟᱹᱨᱤᱜᱮ ᱤᱥᱚᱨᱟᱜ ᱠᱟᱛᱷᱟ ᱠᱷᱚᱱ ᱜᱟᱞᱢᱟᱨᱟᱣ ᱥᱮ ᱤᱥᱚᱨᱟᱜ ᱠᱟᱛᱷᱟ ᱠᱚ ᱟᱸᱡᱚᱢ ᱫᱚ ᱟᱹᱰᱤ ᱡᱟᱹᱨᱩᱲ ᱜᱮᱭᱟ᱾ ᱮᱱᱛᱮ ᱤᱥᱚᱨᱟᱜ ᱠᱟᱛᱷᱟ ᱠᱟᱱ ᱜᱮᱭᱟ ᱚᱱᱮ ᱚᱠᱟ ᱫᱚ ᱟᱵᱚ ᱫᱚ ᱡᱤᱣᱤ ᱥᱮᱫ ᱛᱮ ᱦᱟᱨᱟ ᱵᱚᱱᱟ᱾ ᱟᱨ ᱤᱥᱚᱨᱟᱜ ᱠᱟᱛᱷᱟ ᱨᱮᱜᱮ ᱟᱵᱚ ᱫᱚ ᱤᱥᱚᱨᱟᱜ ᱡᱚᱛᱚ ᱯᱚᱱᱛᱷᱟᱣᱟᱱᱟᱜ ᱠᱚᱵᱚᱱ ᱧᱮᱞ ᱟᱨ ᱵᱚᱱ ᱵᱟᱰᱟᱭ ᱫᱟᱲᱮᱭᱟᱜ ᱠᱟᱱᱟ᱾ ᱟᱫᱚ ᱚᱱᱟᱛᱮ ᱫᱮᱞᱟ ᱛᱮᱦᱮᱧ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ᱾ ᱟᱫᱚ ᱢᱟᱲᱟᱝ ᱨᱮ ᱫᱮᱞᱟ ᱠᱷᱟᱴᱚ ᱢᱟᱪᱷᱟ ᱵᱚᱱ ᱠᱚᱭ ᱞᱮᱜᱮ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱧᱩᱛᱩᱢ ᱛᱮ᱾ ᱯᱨᱚᱵᱷᱩ, ᱟᱞᱮᱭᱟᱜ ᱡᱤᱭᱚᱱ ᱟᱢᱟᱜ ᱛᱮᱞᱮ ᱡᱤᱢᱟᱹᱭᱮᱫᱟ᱾ ᱟᱞᱮ ᱫᱚ ᱟᱢᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱞᱮ ᱡᱟᱨᱣᱟᱣ ᱠᱟᱱᱟ᱾ ᱫᱮ ᱟᱞᱮ ᱵᱷᱚᱨ ᱟᱞᱮ ᱢᱮ ᱯᱨᱚᱵᱷᱩ, ᱟᱢᱨᱮᱱ ᱜᱩᱛᱤ ᱞᱟᱲ ᱪᱷᱟᱲ ᱢᱮ, ᱟᱸᱡᱚᱢ ᱡᱚᱛᱚ ᱦᱚᱲ ᱜᱮ ᱵᱷᱚᱨ ᱠᱚᱢᱮ, ᱥᱟᱱᱟᱢ ᱞᱮᱠᱟᱱ ᱟᱸᱴ ᱠᱚᱴᱟᱜ ᱠᱷᱚᱱ, ᱛᱟᱹᱠᱤᱡᱚᱜ ᱠᱷᱚᱱ ᱵᱟᱧᱪᱟᱣ ᱞᱮᱢ, ᱟᱨ ᱢᱚᱡᱽ ᱞᱮᱠᱟᱛᱮ ᱡᱮᱢᱚᱱ ᱟᱢᱟᱜ ᱠᱟᱛᱷᱟ ᱠᱷᱚᱱ ᱞᱮ ᱜᱟᱞᱢᱟᱨᱟᱣ ᱫᱟᱲᱮᱭᱟᱜ ᱟᱨ ᱛᱮᱦᱮᱧ ᱟᱢᱟᱜ ᱠᱟᱛᱷᱟ ᱛᱮ ᱵᱷᱚᱨ ᱞᱮ ᱧᱟᱢ ᱫᱟᱲᱮᱭᱟᱜ, ᱚᱱᱠᱟ ᱦᱩᱭ ᱦᱚᱪᱚᱭ ᱢᱮ ᱯᱨᱚᱵᱷᱩ᱾ ᱟᱞᱮ ᱡᱚᱛᱚ ᱠᱚ ᱥᱟᱶᱛᱮ ᱛᱟᱦᱮᱱ ᱢᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱭᱩᱨ ᱞᱮᱢ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱟᱠᱚᱴᱟᱜ ᱫᱚ ᱟᱹᱛ ᱨᱮ ᱵᱚᱫᱚᱞ ᱵᱟᱵᱚᱫ ᱛᱮᱵᱚᱱ ᱜᱟᱞᱢᱟᱨᱟᱣᱟ᱾ ᱟᱠᱚᱴᱟᱜ ᱫᱚ ᱟᱹᱛ ᱨᱮ ᱵᱚᱫᱚᱞ᱾ ᱟᱫᱚ ᱱᱚᱣᱟ ᱞᱟᱹᱜᱤᱫ ᱟᱵᱚ ᱫᱚ ᱥᱟᱥᱛᱨᱚ ᱠᱟᱛᱷᱟ ᱠᱷᱚᱱ ᱵᱚᱱ ᱯᱟᱲᱦᱟᱣ ᱢᱟᱲᱟᱝᱟ᱾ ᱟᱯᱚᱥᱛᱚᱞ ᱠᱟᱹᱢᱤ ᱯᱩᱛᱷᱤ ᱟᱨ ᱚᱱᱟ ᱨᱮᱭᱟᱜ 16 ᱦᱟᱹᱴᱤᱧ, ᱢᱮᱛᱟᱜ ᱢᱮ 16 ᱚᱫᱷᱭᱟᱭ ᱨᱮᱭᱟᱜ 25 ᱠᱟᱹᱞᱤ ᱠᱷᱚᱱ 34 ᱠᱟᱹᱞᱤ ᱦᱟᱹᱵᱤᱡ, ᱢᱮᱛᱟᱜ ᱢᱮ 34 ᱠᱟᱹᱞᱤ ᱦᱟᱹᱵᱤᱡ ᱵᱚᱱ ᱯᱟᱲᱦᱟᱣᱟ᱾ ᱱᱚᱰᱮ ᱫᱚ ᱱᱚᱝᱠᱟ ᱚᱞ ᱠᱟᱱᱟ, ᱢᱮᱱᱠᱷᱟᱱ ᱛᱟᱞᱟ ᱧᱤᱫᱟᱹ ᱜᱟᱱ ᱯᱚᱞ ᱟᱨ ᱥᱤᱞᱟᱥ ᱫᱚᱠᱤᱱ ᱠᱚᱭ ᱡᱚᱝ ᱠᱟᱱ ᱟᱨ ᱤᱥᱚᱨ ᱠᱤᱱ ᱥᱮᱨᱮᱧ ᱥᱟᱨᱦᱟᱣᱮ ᱠᱟᱱ ᱛᱟᱦᱮᱸ ᱠᱟᱱᱟ, ᱟᱨ ᱠᱟᱹᱭᱫᱤ ᱠᱚ ᱫᱚᱠᱚ ᱟᱛᱮᱱᱮᱫ ᱠᱤᱱ ᱛᱟᱦᱮᱸ ᱠᱟᱱᱟ᱾ ᱠᱷᱟᱱ ᱟᱪᱠᱟ ᱜᱮ ᱱᱩᱱᱟᱹᱜ ᱟᱸᱴ ᱚᱛ ᱞᱟᱲᱟᱣ ᱮᱱᱟ ᱡᱮ ᱠᱟᱹᱫ ᱚᱲᱟᱜ ᱨᱮᱭᱟᱜ ᱨᱮᱦᱮᱫ ᱠᱚ ᱞᱟᱲᱟᱣ ᱮᱱᱟ, ᱟᱨ ᱤᱱᱟᱹ ᱜᱷᱩᱲᱤ ᱛᱮᱜᱮ ᱥᱟᱱᱟᱢ ᱥᱤᱞᱯᱤᱧ ᱠᱚ ᱫᱚ ᱡᱷᱤᱡ ᱜᱚᱫ ᱮᱱᱟ, ᱟᱨ ᱥᱟᱱᱟᱢ ᱠᱚᱣᱟᱜ ᱛᱚᱱᱚᱞ ᱫᱚ ᱨᱟᱲᱟ ᱜᱚᱫ ᱮᱱ ᱛᱟᱠᱚᱣᱟ᱾ ᱟᱨ ᱠᱟᱹᱫ ᱚᱲᱟᱜ ᱫᱚᱨᱚᱜᱟ ᱫᱚ ᱡᱟᱹᱯᱤᱫ ᱠᱷᱚᱱᱮ ᱮᱵᱷᱮᱱ ᱮᱱᱛᱮ ᱦᱟᱡᱚᱛ ᱨᱮᱭᱟᱜ ᱥᱤᱞᱯᱤᱧ ᱡᱷᱤᱡ ᱜᱮ ᱧᱮᱞ ᱠᱮᱫ ᱠᱷᱟᱱ, ᱛᱟᱨᱣᱟᱲᱤ ᱵᱚᱡ ᱠᱟᱛᱮ ᱟᱡ ᱛᱮᱜᱮᱭᱮ ᱜᱩᱡᱩᱜ ᱞᱟᱹᱜᱤᱫᱚᱜ ᱠᱟᱱ ᱛᱟᱦᱮᱸ ᱠᱟᱱᱟ, ᱠᱟᱹᱭᱫᱤ ᱠᱚᱠᱚ ᱫᱟᱹᱲ ᱟᱠᱟᱫᱟ ᱢᱮᱱᱛᱮᱭᱮ ᱵᱩᱡᱷᱟᱹᱣ ᱠᱮᱫ ᱛᱮ᱾ ᱢᱮᱱᱠᱷᱟᱱ ᱯᱟᱣᱩᱞ ᱫᱚ ᱟᱸᱴ ᱟᱲᱟᱝ ᱛᱮ ᱦᱚᱦᱚ ᱟᱛᱮᱭᱮ ᱢᱮᱱ ᱠᱮᱫᱟ, "ᱟᱯᱱᱟᱨ ᱛᱮᱫ ᱫᱚ ᱟᱞᱚᱢ ᱵᱟᱹᱲᱤᱡᱚᱜᱼᱟ, ᱮᱱᱛᱮ ᱡᱚᱛᱚ ᱱᱚᱰᱮ ᱢᱮᱱᱟᱜ ᱞᱮᱜᱮᱭᱟ᱾" ᱠᱷᱟᱱ ᱜᱮ ᱫᱤᱣᱦᱮ ᱠᱚ ᱠᱚᱭ ᱠᱮᱫ ᱛᱮᱭᱮ ᱧᱤᱨ ᱵᱚᱞᱚᱭᱮᱱᱟ ᱟᱨ ᱛᱷᱟᱨ ᱛᱷᱟᱨᱟᱣ ᱟᱛᱮ ᱯᱟᱣᱩᱞ ᱟᱨ ᱥᱤᱞᱟᱥ ᱥᱟᱢᱟᱝ ᱨᱮᱭᱮ ᱚᱢᱵᱟᱜ ᱮᱱᱟ ᱟᱨ ᱩᱰᱩᱠ ᱟᱹᱜᱩ ᱠᱮᱫ ᱠᱤᱱ ᱛᱮᱭᱮ ᱢᱮᱱ ᱠᱮᱫᱟ, "ᱦᱮᱸᱫᱟ ᱵᱟᱵᱟ, ᱵᱟᱧᱪᱟᱜ ᱞᱟᱹᱜᱤᱫ ᱪᱮᱫ ᱪᱮᱫᱠᱟ ᱦᱩᱭᱩᱜ ᱛᱤᱧᱟᱹ?" ᱟᱫᱚ ᱠᱤᱱ ᱢᱮᱱ ᱠᱮᱫᱟ, "ᱯᱨᱚᱵᱷᱩ ᱡᱤᱥᱩ ᱨᱮ ᱯᱟᱹᱛᱭᱟᱹᱜ ᱢᱮ, ᱟᱫᱚᱢ ᱵᱟᱧᱪᱟᱜᱼᱟ, ᱟᱢ ᱟᱨ ᱟᱢ ᱜᱷᱟᱨᱚᱸᱡᱽ ᱨᱮᱱ ᱠᱚ᱾" ᱟᱨ ᱩᱱᱠᱤᱱ ᱫᱚ ᱯᱨᱚᱵᱷᱩᱣᱟᱜ ᱠᱟᱛᱷᱟ ᱠᱤᱱ ᱜᱟᱞᱢᱟᱨᱟᱣ ᱟᱫᱮᱭᱟ, ᱩᱱᱤ ᱚᱲᱟᱜ ᱨᱮᱱ ᱥᱟᱱᱟᱢ ᱠᱚ ᱥᱮᱞᱮᱫ᱾ ᱟᱨ ᱩᱱᱤ ᱫᱚ ᱧᱤᱫᱟᱹ ᱤᱱᱟᱹ ᱜᱷᱩᱲᱤ ᱜᱮ ᱤᱫᱤ ᱠᱮᱫ ᱠᱤᱱ ᱛᱮ ᱫᱟᱞ ᱜᱷᱟᱣ ᱠᱚᱭ ᱟᱹᱨᱩᱵ ᱠᱮᱫ ᱛᱟᱹᱠᱤᱱᱟ᱾ ᱟᱨ ᱤᱱᱟᱹ ᱛᱟᱜ ᱛᱮᱜᱮ ᱠᱚ ᱵᱟᱯᱛᱤᱥᱮᱱᱟ, ᱟᱡ ᱟᱨ ᱟᱡ ᱜᱷᱟᱨᱚᱸᱡᱽ ᱨᱮᱱ ᱥᱟᱱᱟᱢ ᱠᱚ᱾ ᱟᱫᱚ ᱟᱡ ᱚᱲᱟᱜ ᱛᱮᱭᱮ ᱨᱟᱠᱟᱵ ᱤᱫᱤ ᱠᱮᱫ ᱠᱤᱱᱟᱹ ᱟᱨ ᱡᱚᱢᱟᱜ ᱮ ᱥᱟᱢᱟᱝ ᱟᱫ ᱠᱤᱱᱟᱹ ᱟᱨ ᱜᱚᱴᱟ ᱜᱷᱟᱨᱚᱸᱡᱽ ᱨᱮᱱ ᱠᱚ ᱛᱩᱞᱩᱡ ᱮ ᱦᱩᱞᱟᱹᱥᱮᱱᱟ ᱤᱥᱥᱚᱨ ᱨᱮ ᱯᱟᱹᱛᱭᱟᱹᱣ ᱟᱠᱟᱱ ᱛᱮ᱾ ᱤᱥᱥᱚᱨ ᱵᱟᱵᱟ ᱱᱤᱭᱟᱹ ᱯᱟᱲᱦᱟᱣᱮᱫ ᱠᱟᱛᱷᱟ ᱨᱮ ᱟᱵᱚ ᱡᱚᱛᱚ ᱠᱚᱭ ᱵᱷᱚᱨ ᱟᱵᱚᱱ ᱢᱟ᱾ ᱡᱮᱞᱮᱠᱟ ᱞᱟᱦᱟᱨᱤᱧ ᱞᱟᱹᱭᱟᱫ ᱵᱚᱱᱟ, ᱟᱠᱚᱴᱟᱜ ᱫᱚ ᱟᱹᱛ ᱨᱮ ᱵᱚᱫᱚᱞ ᱵᱟᱵᱚᱫ ᱟᱵᱚ ᱫᱚᱵᱚᱱ ᱜᱟᱞᱢᱟᱨᱟᱣ ᱠᱟᱱᱟ᱾ ᱟᱵᱚᱣᱟᱜ ᱡᱤᱭᱚᱱ ᱨᱮ ᱟᱭᱢᱟ ᱞᱮᱠᱟᱱ ᱟᱠᱚᱴᱟᱜ ᱧᱟᱢᱚᱜᱚᱜ ᱠᱟᱱᱟ᱾ ᱟᱨ ᱛᱟᱠ ᱛᱟᱠ ᱨᱮ ᱚᱱᱟ ᱫᱚ ᱞᱟᱦᱟ ᱥᱮᱫ ᱪᱟᱞᱟᱜ ᱨᱮ ᱟᱵᱚ ᱫᱚᱭ ᱨᱚᱠᱟᱣᱮᱫ ᱵᱚᱱ ᱠᱟᱱᱟ᱾ ᱟᱠᱚᱴᱟᱜ ᱢᱮᱛᱟᱜ ᱢᱮ ᱚᱱᱠᱟᱱᱟᱜ ᱡᱤᱱᱤᱥ, ᱚᱱᱮ ᱚᱠᱟᱴᱟᱜ ᱫᱚᱭ ᱛᱟᱹᱠᱤᱡᱮᱫ ᱵᱚᱱ ᱥᱮ ᱨᱚᱠᱟᱣᱮᱫ ᱵᱚᱱ ᱥᱮ ᱵᱟᱫᱷᱟ ᱵᱚᱱ ᱢᱮᱛᱟᱣᱟᱜᱼᱟ᱾ ᱦᱮᱸ, ᱚᱱᱟ ᱫᱚ ᱟᱣᱨᱳᱫᱷ ᱥᱮ ᱵᱟᱫᱷᱟ, ᱚᱱᱟ ᱫᱚ ᱟᱵᱚ ᱞᱟᱦᱟ ᱥᱮᱫ ᱵᱟᱭ ᱪᱟᱞᱟᱣ ᱦᱚᱪᱚ ᱵᱚᱱᱟ᱾ ᱟᱫᱚ ᱛᱤᱱᱨᱮ ᱚᱱᱠᱟᱱᱟᱜ ᱚᱠᱛᱮ ᱟᱵᱚᱣᱟᱜ ᱡᱤᱭᱚᱱ ᱨᱮ ᱛᱟᱦᱮᱱᱟ, ᱟᱠᱚᱴᱟᱜ ᱠᱚ ᱛᱟᱦᱮᱱ ᱠᱷᱟᱱ, ᱛᱚᱵᱮ ᱭᱟ ᱛᱚ ᱟᱵᱚ ᱫᱚ ᱵᱷᱟᱵᱽᱱᱟ ᱥᱟᱞᱟᱜ ᱵᱚᱱ ᱫᱩᱲᱩᱵ ᱦᱟᱯᱮ ᱠᱚᱜᱼᱟ, ᱱᱤᱨᱟᱥᱚᱜᱼᱟ ᱵᱚᱱ, ᱟᱨ ᱵᱟᱝᱠᱷᱟᱱ ᱦᱤᱢᱢᱚᱛ ᱠᱟᱛᱮ ᱟᱵᱚ ᱫᱚ ᱚᱱᱟ ᱟᱠᱚᱴᱟᱜ ᱫᱚ ᱟᱹᱛ ᱨᱮ ᱵᱚᱫᱚᱞ ᱨᱮᱭᱟᱜ ᱵᱚᱱ ᱠᱩᱨᱩᱢᱩᱴᱩᱭᱟ᱾ ᱱᱚᱰᱮ ᱟᱵᱚ ᱫᱚ ᱯᱟᱣᱩᱞ ᱟᱨ ᱥᱤᱞᱟᱥ ᱵᱟᱵᱚᱫ ᱛᱮᱵᱚᱱ ᱯᱟᱲᱦᱟᱣ ᱠᱮᱫᱟ᱾ ᱱᱩᱠᱤᱱ ᱫᱚ ᱦᱟᱡᱚᱛ ᱚᱲᱟᱜ ᱨᱮᱠᱚ ᱵᱷᱚᱨᱟᱣ ᱟᱠᱟᱫ ᱠᱤᱱ ᱛᱟᱦᱮᱸᱜᱼᱟ᱾ ᱱᱩᱠᱤᱱ ᱫᱚ ᱵᱷᱟᱜᱮ ᱥᱚᱢᱵᱟᱫ ᱠᱤᱱ ᱯᱨᱚᱪᱟᱨᱮᱫ ᱠᱟᱱ ᱛᱟᱦᱮᱸᱜᱼᱟ, ᱢᱮᱱᱠᱷᱟᱱ ᱱᱚᱰᱮ ᱵᱚᱱ ᱧᱮᱞᱮᱫ ᱠᱟᱱᱟ ᱡᱮ ᱩᱱᱠᱤᱱ ᱫᱚ ᱦᱟᱡᱚᱛ ᱨᱮᱠᱚ ᱵᱷᱚᱨᱟᱣ ᱟᱠᱟᱫ ᱠᱤᱱᱟ᱾ ᱟᱫᱚ ᱚᱱᱟ ᱵᱷᱟᱜᱮ ᱥᱚᱢᱵᱟᱫ ᱯᱨᱚᱪᱟᱨ ᱨᱮᱭᱟᱜ ᱠᱟᱹᱢᱤ ᱨᱮ ᱞᱟᱦᱟᱜ ᱞᱟᱹᱜᱤᱫ ᱱᱩᱠᱤᱱ ᱞᱟᱹᱜᱤᱫ ᱫᱚ ᱢᱤᱫᱴᱮᱱ ᱢᱟᱨᱟᱝ ᱟᱠᱚᱴᱟᱜ ᱦᱮᱡ ᱮᱱᱟ᱾ ᱢᱮᱱᱠᱷᱟᱱ ᱟᱵᱚ ᱫᱚ ᱚᱱᱟ ᱜᱷᱚᱴᱚᱱᱟ ᱨᱮ ᱱᱚᱣᱟ ᱵᱚᱱ ᱯᱟᱲᱦᱟᱣᱮᱫ ᱠᱟᱱᱟ ᱡᱮ ᱩᱱᱠᱤᱱ ᱫᱚ ᱚᱱᱟ ᱟᱠᱚᱴᱟᱜ ᱫᱚ ᱟᱹᱛ ᱨᱮᱠᱤᱱ ᱵᱚᱫᱚᱞ ᱠᱮᱫᱟ ᱢᱮᱱᱛᱮ᱾ ᱟᱵᱚ ᱪᱟᱞᱟᱣᱮᱱ ᱫᱤᱱ ᱠᱚ ᱥᱮ ᱪᱟᱞᱟᱣᱮᱱ 2 ᱵᱚᱪᱷᱚᱨ ᱜᱟᱱ ᱟᱵᱚ ᱫᱚᱵᱚᱱ ᱧᱮᱞ ᱞᱮᱠᱷᱟᱱ ᱟᱵᱚᱣᱟᱜ ᱡᱤᱭᱚᱱ ᱨᱮᱦᱚᱸ ᱠᱳᱨᱳᱱᱟ ᱞᱮᱠᱟᱱ ᱟᱠᱚᱴᱟᱜ ᱠᱚ ᱦᱮᱡ ᱮᱱᱟ᱾ ᱢᱟᱱᱰᱤᱨ ᱞᱟᱹᱜᱤᱫ, ᱵᱤᱥᱮᱥ ᱠᱟᱭᱛᱮ ᱤᱥᱥᱚᱨ ᱨᱮᱱ ᱜᱩᱛᱤ ᱠᱚ ᱞᱟᱹᱜᱤᱫ ᱟᱠᱚᱴᱟᱜ ᱦᱮᱡ ᱮᱱᱟ᱾ ᱢᱮᱱᱠᱷᱟᱱ ᱤᱥᱥᱚᱨᱟᱜ ᱫᱟᱭᱟᱛᱮ ᱢᱟᱱᱰᱤᱨ ᱥᱮ ᱤᱥᱥᱚᱨ ᱨᱮᱱ ᱦᱚᱲ ᱠᱚᱫᱚ ᱱᱚᱣᱟ ᱠᱳᱨᱳᱱᱟ ᱟᱠᱚᱴᱟᱜ ᱚᱠᱟᱴᱟᱜ ᱛᱟᱦᱮᱸ ᱠᱟᱱ, ᱚᱱᱟ ᱫᱚ ᱟᱹᱛ ᱨᱮᱵᱚᱱ ᱵᱚᱫᱚᱞ ᱠᱮᱫᱟ᱾ ᱟᱨ ᱚᱱᱞᱟᱭᱤᱱ ᱯᱨᱳᱜᱨᱟᱢ ᱠᱚ ᱦᱚᱛᱮᱛᱮ ᱚᱱᱞᱟᱭᱤᱱ ᱜᱤᱨᱡᱟᱹ ᱠᱚᱵᱚᱱ ᱮᱦᱚᱵ ᱠᱮᱫᱟ᱾ ᱟᱨ ᱚᱱᱠᱟᱛᱮ ᱟᱯᱟᱱ ᱟᱹᱯᱤᱱ ᱡᱟᱭᱜᱟ ᱥᱟᱺᱜᱤᱧ ᱥᱟᱺᱜᱤᱧ ᱨᱮ ᱛᱟᱦᱮᱸ ᱠᱟᱛᱮ ᱦᱚᱸ ᱢᱤᱫ ᱴᱷᱮᱱ ᱟᱵᱚ ᱫᱚᱵᱚᱱ ᱡᱟᱨᱣᱟ ᱫᱟᱲᱮᱭᱟᱜ ᱠᱟᱱ ᱛᱟᱦᱮᱸᱜᱼᱟ ᱢᱤᱫ ᱯᱞᱮᱴᱯᱷᱚᱨᱢ ᱨᱮ᱾ ᱟᱨ ᱚᱱᱠᱟ ᱞᱮᱠᱟᱛᱮ ᱢᱤᱫᱴᱮᱱ ᱟᱹᱛᱟᱜ ᱜᱮ ᱦᱩᱭᱮᱱ ᱛᱟᱵᱚᱱᱟ ᱡᱮ ᱟᱵᱚ ᱫᱚ ᱥᱟᱺᱜᱤᱧ ᱥᱟᱺᱜᱤᱧ ᱨᱮ ᱛᱟᱦᱮᱸ ᱠᱟᱛᱮ ᱦᱚᱸ ᱟᱵᱚ ᱫᱚ ᱢᱤᱫ ᱛᱮᱵᱚᱱ ᱫᱮᱵᱟ ᱥᱮᱵᱟ ᱫᱟᱲᱮᱭᱟᱜ ᱠᱟᱱ ᱛᱟᱦᱮᱸ ᱠᱟᱱᱟ᱾ ᱛᱮᱦᱮᱧ ᱛᱤᱨᱮ ᱟᱵᱚ ᱫᱚ ᱱᱚᱣᱟ ᱠᱟᱛᱷᱟ ᱵᱚᱱ ᱟᱸᱡᱚᱢᱮᱫ ᱠᱟᱱᱟ, ᱡᱩᱫᱤ ᱟᱵᱚᱣᱟᱜ ᱡᱤᱭᱚᱱ ᱨᱮ ᱥᱮ ᱟᱯᱮᱭᱟᱜ ᱡᱤᱭᱚᱱ ᱨᱮ ᱡᱟᱦᱟᱱᱟᱜ ᱚᱱᱠᱟᱱᱟᱜ ᱟᱠᱚᱴᱟᱜ ᱢᱮᱱᱟᱜ, ᱚᱱᱮ ᱚᱠᱟᱴᱟᱜ ᱛᱮ ᱟᱯᱮ ᱫᱚ ᱞᱟᱦᱟᱜ ᱪᱟᱞᱟᱜ ᱨᱮ ᱟᱯᱮ ᱫᱚ ᱢᱩᱥᱠᱤᱞ ᱯᱮ ᱵᱩᱡᱷᱟᱹᱣᱮᱫ ᱠᱟᱱ, ᱛᱚᱵᱮ ᱠᱷᱟᱱ ᱤᱧ ᱟᱥᱚᱜ ᱠᱟᱱᱟ ᱡᱮ ᱤᱥᱥᱚᱨᱟᱜ ᱠᱟᱛᱷᱟ ᱛᱮᱦᱮᱧ ᱫᱚ ᱟᱯᱮᱭᱟᱜ ᱡᱤᱭᱚᱱ ᱨᱮ ᱜᱟᱞᱢᱟᱨᱟᱣᱟ ᱟᱨ ᱚᱱᱟ ᱟᱠᱚᱴᱟᱜ ᱫᱚ ᱟᱹᱛ ᱨᱮ ᱵᱚᱫᱚᱞ ᱞᱟᱹᱜᱤᱫ ᱢᱤᱫᱴᱮᱱ ᱦᱚᱨ ᱯᱮ ᱧᱮᱞ ᱧᱟᱢᱟ᱾ ᱛᱚᱵᱮ ᱟᱵᱚ ᱡᱚᱛᱚ ᱠᱚᱜᱮ ᱟᱠᱚᱴᱟᱜ ᱫᱚ ᱟᱠᱚᱴᱟᱜ ᱢᱮᱱ ᱠᱟᱛᱮ ᱵᱟᱝ ᱟᱹᱭᱠᱟᱹᱣᱟᱜ ᱡᱟᱹᱨᱩᱲ ᱠᱟᱱ ᱛᱟᱵᱚᱱᱟ᱾ ᱵᱤᱪᱠᱚᱢ ᱟᱵᱚ ᱫᱚ ᱚᱱᱟ ᱫᱚ ᱟᱹᱛ ᱨᱮ ᱵᱚᱫᱚᱞ ᱨᱮᱭᱟᱜ ᱡᱟᱹᱨᱩᱲ ᱠᱟᱱ ᱛᱟᱵᱚᱱᱟ᱾ ᱟᱫᱚ ᱥᱟᱣᱟᱞ ᱫᱚ ᱠᱟᱱᱟ, ᱪᱤᱠᱟᱹ ᱞᱮᱠᱟᱛᱮ ᱟᱵᱚ ᱫᱚ ᱚᱱᱟ ᱟᱠᱚᱴᱟᱜ ᱫᱚ ᱟᱹᱛ ᱨᱮᱵᱚᱱ ᱵᱚᱫᱚᱞ ᱫᱟᱲᱮ ᱠᱮᱭᱟ? ᱯᱟᱹᱦᱤᱞ ᱠᱟᱛᱷᱟ, ᱟᱠᱚᱴᱟᱜ ᱟᱹᱛ ᱨᱮ ᱵᱚᱫᱚᱞ ᱞᱟᱹᱜᱤᱫ ᱫᱚ ᱟᱵᱚᱨᱮ ᱢᱤᱫᱴᱮᱱ ᱥᱟᱠᱟᱨᱟᱛᱢᱚᱠ ᱫᱨᱤᱥᱴᱤᱠᱳᱱ ᱥᱮ ᱥᱳᱪ ᱦᱩᱭᱩᱜ ᱡᱟᱹᱨᱩᱲ ᱠᱟᱱᱟ᱾ ᱢᱮᱛᱟᱜ ᱢᱮ ᱥᱟᱠᱟᱨᱟᱛᱢᱚᱠ ᱦᱩᱫᱤᱥ, ᱯᱚᱡᱤᱴᱤᱵᱷ ᱛᱷᱤᱝᱠᱤᱝ, ᱚᱱᱟ ᱟᱵᱚᱣᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ᱾ ᱱᱚᱰᱮ ᱵᱚᱱ ᱧᱮᱞᱮᱫ ᱠᱟᱱᱟ, ᱯᱚᱞᱚᱥ ᱟᱨ ᱥᱤᱞᱟᱥ ᱫᱚ ᱩᱱᱠᱤᱱ ᱫᱚ ᱦᱟᱡᱚᱛ ᱚᱲᱟᱜ ᱨᱮ ᱢᱮᱱᱟᱜ ᱠᱤᱱᱟ᱾ ᱚᱸᱰᱮ ᱩᱱᱠᱤᱱ ᱫᱚᱠᱤᱱ ᱠᱟᱨᱟᱡ ᱠᱩᱨᱩᱡ ᱫᱟᱲᱮ ᱠᱚᱜᱼᱟ ᱥᱮ ᱠᱤᱱ ᱨᱟᱜ ᱫᱟᱲᱮ ᱠᱮᱭᱟ, ᱟᱨ ᱥᱮ ᱩᱱᱠᱤᱱᱟᱜ ᱜᱮᱨᱟᱝ ᱠᱚ ᱟᱸᱡᱚᱢ ᱫᱟᱲᱮ ᱠᱚᱜᱼᱟ᱾ ᱮᱱᱛᱮ ᱛᱤᱱᱨᱮ ᱟᱵᱚ ᱫᱚ ᱚᱱᱠᱟᱱ ᱚᱠᱛᱮ ᱨᱮᱵᱚᱱ ᱧᱟᱢᱚᱜᱚᱜ ᱠᱟᱱᱟ, ᱛᱚᱵᱮ ᱰᱷᱮᱨ ᱠᱟᱭ ᱛᱮᱫᱚ ᱭᱟ ᱛᱚᱵᱚᱱ ᱠᱟᱨᱟᱡ ᱠᱩᱨᱩᱡᱚᱜᱼᱟ, ᱤᱥᱥᱚᱨ ᱵᱤᱨᱩᱫᱽ ᱨᱮᱵᱚᱱ ᱨᱚᱲ ᱫᱟᱲᱮ ᱠᱮᱭᱟ, ᱥᱮ ᱵᱚᱱ ᱨᱟᱜ ᱫᱟᱲᱮ ᱠᱮᱭᱟ ᱟᱨ ᱵᱷᱟᱵᱽᱱᱟ ᱥᱟᱞᱟᱜ ᱵᱚᱱ ᱫᱩᱲᱩᱵ ᱫᱟᱲᱮ ᱠᱚᱜᱼᱟ᱾ ᱢᱮᱱᱠᱷᱟᱱ ᱱᱚᱰᱮ ᱫᱚ ᱪᱮᱫ ᱵᱚᱱ ᱧᱮᱞᱮᱫ ᱠᱟᱱᱟ ᱡᱮ ᱩᱱᱠᱤᱱ ᱫᱚ ᱚᱱᱟ ᱫᱚ ᱵᱟᱹᱠᱤᱱ ᱪᱤᱠᱟᱹᱭᱮᱫ ᱠᱟᱱ ᱛᱟᱦᱮᱸᱜᱼᱟ᱾ ᱵᱤᱪᱠᱚᱢ ᱩᱱᱠᱤᱱ ᱫᱚ ᱢᱤᱫᱴᱮᱱ ᱚᱱᱟ ᱦᱟᱡᱚᱛ ᱚᱲᱟᱜ ᱨᱮᱦᱚᱸ ᱢᱤᱫᱴᱮᱱ ᱥᱟᱠᱟᱨᱟᱛᱢᱚᱠ ᱦᱩᱫᱤᱥ ᱩᱱᱠᱤᱱᱟᱜ ᱚᱱᱛᱚᱨ ᱨᱮᱵᱚᱱ ᱧᱮᱞᱮᱫ ᱠᱟᱱᱟ, ᱩᱱᱠᱤᱱᱟᱜ ᱡᱤᱭᱚᱱ ᱨᱮᱵᱚᱱ ᱧᱮᱞᱮᱫ ᱠᱟᱱᱟ᱾ ᱪᱮᱫ ᱠᱤᱱ ᱪᱤᱠᱟᱹ ᱠᱮᱫᱟ ᱚᱱᱠᱟᱱ ᱚᱠᱛᱮ ᱨᱮ? ᱟᱵᱚ ᱫᱚ 25 ᱠᱟᱹᱞᱤ ᱨᱮᱵᱚᱱ ᱯᱟᱲᱦᱟᱣ ᱠᱮᱫᱟ ᱡᱮ, ᱢᱮᱱᱠᱷᱟᱱ ᱛᱟᱞᱟ ᱧᱤᱫᱟᱹ ᱜᱟᱱ ᱯᱟᱣᱩᱞ ᱟᱨ ᱥᱤᱞᱟᱥ ᱫᱚᱠᱤᱱ ᱠᱚᱭ ᱡᱚᱝ ᱠᱟᱱ ᱟᱨ ᱤᱥᱥᱚᱨ ᱠᱤᱱ ᱥᱮᱨᱮᱧ ᱥᱟᱨᱦᱟᱣᱮ ᱠᱟᱱ ᱛᱟᱦᱮᱸ ᱠᱟᱱᱟ, ᱟᱨ ᱠᱟᱹᱭᱫᱤ ᱠᱚ ᱫᱚᱠᱚ ᱟᱛᱮᱱᱮᱫ ᱠᱤᱱ ᱛᱟᱦᱮᱸ ᱠᱟᱱᱟ᱾ ᱩᱱᱠᱤᱱ ᱫᱚ ᱦᱟᱡᱚᱛ ᱨᱮ ᱢᱮᱱᱟᱜ ᱠᱤᱱᱟᱹ᱾ ᱩᱱᱠᱤᱱᱟᱜ ᱛᱤ ᱡᱟᱸᱜᱟ ᱠᱚᱫᱚ ᱛᱚᱞ ᱜᱮᱛᱟ ᱠᱤᱱᱟᱹ, ᱢᱮᱱᱠᱷᱟᱱ ᱚᱸᱰᱮ ᱦᱚᱸ ᱩᱱᱠᱤᱱ ᱫᱚ ᱢᱤᱫᱴᱮᱱ ᱯᱚᱡᱤᱴᱤᱵᱷ ᱛᱷᱤᱝᱠᱤᱝ ᱩᱱᱠᱤᱱᱟᱜ ᱡᱤᱭᱚᱱ ᱨᱮ ᱢᱮᱱᱟᱜᱼᱟ᱾ ᱟᱨ ᱚᱸᱰᱮ ᱫᱚᱠᱤᱱ ᱥᱮᱨᱮᱧ ᱥᱟᱨᱦᱟᱣ ᱤᱫᱤ ᱠᱟᱱᱟ ᱤᱥᱥᱚᱨ ᱵᱟᱵᱟ, ᱟᱨ ᱠᱚᱭ ᱦᱚᱸᱠᱤᱱ ᱠᱚᱭᱮᱫ ᱠᱟᱱᱟ᱾ ᱟᱵᱚ ᱠᱚ ᱢᱩᱫᱽᱨᱮ ᱛᱤᱱᱟᱹᱜ ᱦᱚᱲ ᱱᱚᱝᱠᱟ ᱵᱚᱱ ᱦᱩᱭ ᱫᱟᱲᱮᱭᱟᱜᱼᱟ ᱡᱮ ᱛᱤᱱᱨᱮ ᱟᱵᱚ ᱫᱚ ᱢᱩᱥᱠᱤᱞ ᱨᱮᱵᱚᱱ ᱯᱟᱲᱟᱣ ᱞᱮᱱᱠᱷᱟᱱ, ᱮᱸᱰᱮᱠᱷᱟᱱ ᱟᱵᱚ ᱫᱚᱵᱚᱱ ᱠᱚᱭ ᱫᱟᱲᱮᱭᱟᱜᱼᱟ ᱟᱨ ᱤᱥᱥᱚᱨ ᱵᱟᱵᱟᱣᱟᱜ ᱥᱮᱨᱮᱧ ᱠᱚᱵᱚᱱ ᱥᱮᱨᱮᱧ ᱫᱟᱲᱮᱭᱟᱜᱼᱟ ᱢᱮᱱᱛᱮ? ᱡᱩᱫᱤ ᱡᱟᱦᱟᱸᱭ ᱵᱚᱱ ᱚᱱᱠᱟ ᱫᱟᱲᱮᱭᱟᱜ ᱠᱷᱟᱱ, ᱛᱚᱵᱮ ᱟᱹᱰᱤ ᱢᱚᱡᱽ ᱠᱟᱛᱷᱟ ᱠᱟᱱᱟ, ᱟᱵᱚ ᱫᱚ ᱵᱷᱟᱜᱟᱱ ᱦᱚᱲ ᱵᱚᱱ ᱦᱩᱭᱩᱜᱼᱟ᱾ ᱟᱨ ᱮᱠᱪᱩᱭᱮᱞᱤ ᱟᱵᱚ ᱫᱚ ᱚᱱᱠᱟᱭ ᱜᱮ ᱡᱟᱹᱨᱩᱲ ᱠᱟᱱ ᱛᱟᱵᱚᱱᱟ᱾ ᱪᱮᱫ ᱛᱟᱦᱮᱸ ᱠᱟᱱᱟ ᱱᱚᱰᱮ ᱫᱚ? ᱚᱱᱟ ᱪᱮᱫ ᱤᱭᱟᱹᱛᱮ ᱱᱩᱠᱤᱱ ᱫᱚ ᱦᱟᱡᱚᱛ ᱨᱮᱠᱤᱱ ᱵᱷᱚᱨᱟᱣ ᱠᱟᱱ ᱛᱟᱦᱮᱸᱜᱼᱟ? ᱟᱵᱚ ᱫᱚ ᱚᱱᱟ ᱪᱮᱛᱟᱱ ᱥᱮᱫ ᱛᱷᱚᱲᱟ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱮᱫ ᱠᱟᱱᱟ ᱡᱮ ᱢᱤᱫᱴᱮᱱ ᱵᱷᱟᱵᱷᱟᱣ ᱡᱤᱣᱮ ᱛᱟᱦᱮᱸ ᱠᱟᱱ ᱛᱟᱭ ᱢᱤᱫᱴᱮᱱ ᱠᱟᱹᱢᱲᱤ ᱠᱩᱲᱤ ᱠᱤᱱ ᱵᱩᱜᱤ ᱞᱮᱫᱮᱭᱟ᱾ ᱢᱮᱛᱟᱜ ᱢᱮ, ᱦᱤᱱᱫᱤ ᱛᱮᱠᱚ ᱢᱮᱱᱟ ᱵᱷᱟᱣᱤ ᱠᱮᱦᱱᱮ ᱣᱟᱞᱤ ᱫᱟᱥᱤ ᱠᱤᱱ ᱵᱩᱜᱤ ᱠᱮᱫᱮᱭᱟ, ᱩᱱᱤ ᱠᱤᱱ ᱪᱷᱩᱴᱠᱟᱨᱟ ᱠᱮᱫᱮᱭᱟ᱾ ᱟᱫᱚ ᱛᱤᱱᱨᱮ ᱩᱱᱤ ᱠᱤᱱ ᱵᱩᱜᱤ ᱠᱮᱫᱮ ᱠᱷᱟᱱ ᱪᱮᱫ ᱦᱩᱭᱱᱟ? ᱩᱱᱤ ᱨᱮᱱ ᱠᱤᱥᱟᱹᱬ ᱠᱚ ᱛᱤᱱᱟᱹᱜ ᱠᱚ ᱛᱟᱦᱮᱸ ᱠᱟᱱᱟ, ᱩᱱᱠᱩ ᱫᱚᱠᱚ ᱨᱟᱸᱜᱟᱣ ᱮᱱᱟ᱾ ᱪᱮᱫᱟᱜ ᱠᱚ ᱨᱟᱸᱜᱟᱣ ᱮᱱᱟ? ᱮᱱᱛᱮ ᱩᱱᱠᱩᱣᱟᱜ ᱨᱳᱡᱽᱜᱟᱨ ᱨᱮᱭᱟᱜ ᱟᱸᱥ ᱪᱟᱵᱟᱭᱮᱱ ᱛᱟᱠᱚᱣᱟ᱾ ᱟᱫᱚ ᱚᱱᱟ ᱤᱭᱟᱹᱛᱮ ᱱᱩᱠᱤᱱ ᱯᱚᱞ ᱟᱨ ᱥᱤᱞᱟᱥ ᱫᱚ ᱦᱟᱹᱠᱤᱢ ᱠᱚ ᱴᱷᱮᱱ, ᱢᱩᱠᱷᱤᱭᱟᱹ ᱠᱚ ᱴᱷᱮᱱ ᱠᱚ ᱤᱫᱤ ᱠᱮᱫ ᱠᱤᱱᱟ ᱟᱨ ᱩᱱᱠᱤᱱ ᱨᱮ ᱫᱳᱥ ᱠᱚ ᱞᱟᱜᱟᱣ ᱠᱮᱫᱟ᱾ ᱟᱫᱚ ᱪᱮᱫ ᱫᱳᱥ ᱠᱚ ᱞᱟᱜᱟᱣ ᱠᱮᱫᱟ? ᱩᱱᱠᱩ ᱫᱚ ᱱᱚᱣᱟ ᱫᱚ ᱵᱟᱠᱚ ᱢᱮᱱ ᱠᱮᱫᱟ, ᱱᱩᱭ ᱤᱭᱟᱹᱛᱮ ᱟᱞᱮᱭᱟᱜ ᱚᱱᱟ ᱨᱳᱡᱽᱜᱟᱨ ᱪᱟᱵᱟᱭᱮᱱ ᱛᱟᱞᱮᱭᱟ ᱢᱮᱱᱛᱮ ᱚᱱᱟ ᱫᱳᱥ ᱫᱚ ᱵᱟᱠᱚ ᱞᱟᱜᱟᱣ ᱞᱮᱫᱟ᱾ ᱡᱩᱫᱤ ᱟᱵᱚ ᱫᱚ 20 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱠᱚ ᱢᱮᱱᱮᱫ ᱠᱟᱱᱟ ᱩᱱᱠᱩ ᱫᱚ, ᱱᱩᱠᱤᱱ ᱦᱚᱲ ᱫᱚ ᱚᱱᱮ ᱠᱤᱱ ᱡᱤᱦᱩᱫᱤ ᱠᱟᱱ, ᱟᱵᱚᱣᱟᱜ ᱱᱟᱜᱽᱨᱟᱦᱟ ᱠᱤᱱ ᱟᱹᱣᱞᱟᱹᱣᱮᱫᱟ ᱟᱨ ᱱᱚᱝᱠᱟᱱ ᱟᱹᱨᱤᱪᱟᱹᱞᱤ ᱠᱤᱱ ᱯᱨᱚᱪᱟᱨ ᱮᱫᱟ, ᱚᱱᱮ ᱚᱱᱟ ᱠᱚ ᱵᱟᱛᱟᱣ ᱥᱮ ᱫᱚᱦᱚ ᱵᱟᱝ ᱜᱟᱱᱚᱜ ᱛᱟᱵᱚᱱ, ᱨᱳᱢᱤ ᱠᱚ ᱠᱟᱱ ᱛᱮᱵᱚᱱ᱾ ᱱᱚᱣᱟ ᱫᱳᱥ ᱠᱚ ᱞᱟᱜᱟᱣ ᱠᱮᱫᱟ ᱡᱮ ᱱᱩᱠᱤᱱ ᱫᱚ ᱱᱟᱜᱽᱨᱟᱦᱟ ᱠᱤᱱ ᱟᱹᱣᱞᱟᱹᱣᱮᱫ ᱠᱟᱱᱟ ᱢᱮᱱᱛᱮ, ᱟᱨ ᱵᱟᱝ ᱜᱟᱱᱚᱜ ᱟᱹᱨᱤᱪᱟᱹᱞᱤ ᱠᱤᱱ ᱪᱮᱫ ᱟᱠᱚ ᱠᱟᱱᱟ ᱢᱮᱱᱛᱮ᱾ ᱡᱩᱫᱤ ᱨᱮᱦᱚᱸ ᱚᱱᱠᱟᱱᱟᱜ ᱫᱚ ᱵᱟᱝ, ᱩᱱᱠᱤᱱ ᱫᱚ ᱪᱮᱫ ᱦᱚᱸ ᱵᱟᱹᱠᱤᱱ ᱪᱤᱠᱟᱹᱭᱮᱫ ᱠᱟᱱ ᱛᱟᱦᱮᱸᱜᱼᱟ, ᱩᱱᱠᱤᱱ ᱫᱚ ᱵᱷᱟᱜᱮ ᱥᱚᱢᱵᱟᱫ ᱠᱤᱱ ᱯᱨᱚᱪᱟᱨᱮᱫ ᱠᱟᱱ ᱛᱟᱦᱮᱸᱜᱼᱟ᱾ ᱟᱨ ᱩᱱᱤ ᱠᱟᱹᱢᱲᱤ ᱠᱩᱲᱤ ᱩᱱᱤ ᱡᱤᱣᱤ ᱠᱷᱚᱱ ᱠᱤᱱ ᱥᱟᱹᱫᱷᱤᱱ ᱠᱮᱫᱮᱭᱟ, ᱤᱱᱟᱹ ᱜᱮᱠᱤᱱ ᱪᱤᱠᱟᱹᱭᱮᱫ ᱠᱟᱱᱟ᱾ ᱫᱩᱲᱮ ᱠᱚ, ᱱᱤᱭᱟᱹ ᱠᱚ ᱫᱤᱱ ᱦᱚᱸ ᱤᱥᱥᱚᱨ ᱨᱮᱱ ᱦᱚᱲ ᱠᱚ ᱵᱤᱨᱩᱫᱷ ᱨᱮᱫᱚ ᱱᱚᱝᱠᱟᱱᱟᱜ ᱫᱳᱥ ᱠᱚ ᱞᱟᱜᱟᱣᱮᱫ ᱠᱟᱱ ᱜᱮᱭᱟ᱾ ᱟᱵᱚ ᱫᱚ ᱡᱮ ᱚᱠᱛᱮ ᱚᱠᱛᱮ ᱨᱮ ᱟᱵᱚ ᱫᱚ ᱠᱷᱚᱵᱚᱨ ᱠᱟᱜᱚᱡᱽ ᱠᱚᱨᱮ ᱵᱚᱱ ᱯᱟᱲᱦᱟᱣᱮᱫ ᱠᱟᱱᱟ, ᱥᱮ ᱴᱤᱵᱷᱤ ᱠᱚᱨᱮ ᱵᱚᱱ ᱧᱮᱞᱮᱫ ᱠᱟᱱᱟ, ᱤᱥᱥᱚᱨ ᱨᱮᱱ ᱦᱚᱲ ᱠᱚ ᱵᱤᱨᱩᱫᱷ ᱨᱮᱠᱚ ᱱᱚᱝᱠᱟᱱᱟᱜ ᱟᱨᱳᱯ ᱠᱚ ᱞᱟᱜᱟᱣᱮᱫ ᱠᱟᱱᱟ ᱢᱮᱱᱛᱮ᱾ ᱩᱫᱟᱦᱚᱨᱚᱱ ᱞᱟᱹᱜᱤᱫ ᱡᱩᱫᱤ ᱵᱚᱱ ᱧᱮᱞ ᱠᱷᱟᱱ, ᱡᱩᱫᱤ ᱢᱤᱫᱴᱮᱱ ᱦᱚᱲ ᱦᱟᱺᱰᱤ ᱧᱩᱧᱩ ᱦᱚᱲ ᱡᱩᱫᱤ ᱵᱷᱟᱜᱮ ᱥᱚᱢᱵᱟᱫ ᱟᱸᱡᱚᱢ ᱠᱟᱛᱮ ᱩᱱᱤᱭᱟᱜ ᱡᱤᱭᱚᱱ ᱵᱚᱫᱚᱞᱚᱜ ᱠᱟᱱ ᱠᱷᱟᱱ, ᱛᱚᱵᱮ ᱦᱚᱲ ᱠᱚᱫᱚ ᱵᱟᱠᱚ ᱠᱩᱥᱤᱜᱼᱟ᱾ ᱪᱮᱫᱟᱜ ᱡᱮ ᱟᱡ ᱩᱱᱤ ᱦᱚᱲ ᱛᱤᱨᱮ ᱦᱟᱺᱰᱤ ᱧᱩᱭᱮᱫ ᱠᱟᱱ ᱛᱟᱦᱮᱸᱜᱼᱟ, ᱛᱚ ᱟᱭᱟᱜ ᱨᱳᱡᱽᱜᱟᱨ ᱯᱚᱭᱥᱟ, ᱪᱟᱦᱮ ᱫᱚ ᱱᱚᱠᱨᱤ ᱛᱮ ᱨᱳᱡᱽᱜᱟᱨ ᱯᱚᱭᱥᱟ, ᱪᱟᱦᱮ ᱫᱚ ᱦᱟᱡᱨᱤ ᱠᱟᱹᱢᱤ ᱛᱮ ᱨᱳᱡᱽᱜᱟᱨ ᱯᱚᱭᱥᱟ, ᱚᱱᱟ ᱡᱚᱛᱚ ᱚᱱᱟ ᱫᱚ ᱦᱟᱺᱰᱤ ᱵᱷᱟᱹᱴᱤ ᱠᱚᱨᱮ ᱤᱫᱤᱭᱮᱫ ᱠᱟᱱ ᱛᱟᱦᱮᱸᱜᱼᱟ᱾ ᱟᱨ ᱟᱭᱢᱟ ᱦᱚᱲ ᱦᱚᱸᱭ ᱧᱩ ᱦᱚᱪᱚᱭᱮᱫ ᱠᱚ ᱛᱟᱦᱮᱸᱜᱼᱟ᱾ ᱟᱫᱚ ᱚᱱᱟᱛᱮ ᱟᱹᱰᱤ ᱢᱚᱡᱽ ᱠᱚ ᱵᱩᱡᱷᱟᱹᱣᱮᱫ ᱠᱟᱱ ᱛᱟᱦᱮᱸ ᱠᱟᱱᱟ᱾ ᱢᱮᱱᱠᱷᱟᱱ ᱛᱤᱨᱮ ᱩᱱᱤᱭᱟᱜ ᱡᱤᱭᱚᱱ ᱵᱚᱫᱚᱞ ᱮᱱᱟ, ᱩᱱᱤ ᱚᱱᱟᱭ ᱵᱟᱹᱜᱤ ᱠᱮᱫ ᱠᱷᱟᱱ ᱚᱱᱟ ᱠᱟᱢᱟᱣ ᱩᱱᱠᱩᱣᱟᱜ ᱫᱚ ᱪᱟᱵᱟᱜ ᱠᱟᱱ ᱛᱟᱠᱚᱣᱟ ᱟᱨ ᱚᱱᱟ ᱛᱮᱠᱚ ᱟᱹᱲᱤᱥᱚᱜᱼᱟ᱾ ᱟᱨ ᱩᱱᱤᱭᱟᱜ ᱡᱤᱭᱚᱱ ᱵᱚᱫᱚᱞ ᱞᱮᱱᱠᱷᱟᱱ ᱦᱚᱲ ᱫᱚ ᱛᱚᱵᱮ ᱠᱚ ᱱᱚᱣᱟ ᱠᱚ ᱢᱮᱱᱟ ᱡᱮ ᱱᱩᱭ ᱫᱚ ᱟᱹᱨᱤᱪᱟᱹᱞᱤᱭᱮ ᱨᱟᱹᱯᱩᱫ ᱮᱫ ᱠᱟᱱᱟ ᱢᱮᱱᱛᱮ, ᱦᱟᱯᱲᱟᱢ ᱠᱷᱚᱱ ᱦᱮᱡ ᱤᱫᱤᱜ ᱠᱟᱱ ᱟᱹᱨᱤᱪᱟᱹᱞᱤ ᱵᱟᱭ ᱯᱟᱸᱡᱟᱭᱮᱫ ᱠᱟᱱᱟ ᱢᱮᱱᱛᱮ ᱚᱱᱟ ᱨᱮᱭᱟᱜ ᱫᱳᱥ ᱠᱚ ᱞᱟᱜᱟᱣᱟ᱾ ᱛᱤᱱᱨᱮ ᱩᱱᱤ ᱫᱚᱭ ᱧᱩ ᱵᱩᱞ ᱠᱟᱛᱮ ᱫᱟᱬᱟ ᱵᱟᱲᱟᱭᱟ, ᱜᱤᱛᱤᱡ ᱵᱟᱲᱟᱭᱟ, ᱩᱞᱴᱟᱹᱣ ᱵᱟᱲᱟᱭᱟ, ᱟᱫᱚ ᱚᱱᱟ ᱛᱮᱫᱚ ᱴᱷᱤᱠ ᱜᱮᱭᱟ, ᱚᱱᱟᱛᱮ ᱡᱟᱦᱟᱱᱟᱜ ᱟᱹᱨᱤᱪᱟᱹᱞᱤ ᱫᱚ ᱵᱟᱝ ᱵᱟᱹᱲᱤᱡᱚᱜᱼᱟ ᱵᱚᱱ ᱧᱮᱞᱮᱫ ᱠᱟᱱᱟ᱾ ᱢᱮᱱᱠᱷᱟᱱ ᱛᱤᱨᱮ ᱢᱤᱫᱴᱮᱱ ᱦᱚᱲᱮ ᱵᱚᱫᱚᱞ ᱞᱮᱱᱠᱷᱟᱱ ᱛᱚᱵᱮ ᱵᱚᱱ ᱧᱮᱞᱮᱫ ᱠᱟᱱᱟ ᱦᱚᱲ ᱠᱚᱫᱚ ᱟᱹᱨᱤᱪᱟᱹᱞᱤ ᱨᱮᱭᱟᱜ ᱵᱟᱹᱲᱤᱡᱚᱜ ᱠᱟᱱᱟ, ᱚᱱᱟ ᱠᱚ ᱵᱩᱡᱷᱟᱹᱣᱮᱫ ᱠᱟᱱᱟ ᱢᱮᱱᱛᱮ᱾ ᱟᱫᱚ ᱤᱥᱥᱚᱨ ᱨᱮᱱ ᱦᱚᱲ ᱡᱟᱦᱟᱸᱭ ᱦᱚᱛᱮᱛᱮ ᱩᱱᱤᱭᱟᱜ ᱡᱤᱭᱚᱱ ᱵᱚᱫᱚᱞᱮᱱ, ᱩᱱᱠᱩ ᱨᱮ ᱟᱨᱳᱯ ᱞᱟᱜᱟᱜᱼᱟ᱾ ᱟᱨ ᱱᱚᱣᱟ ᱦᱚᱸ ᱟᱵᱚ ᱫᱚᱵᱚᱱ ᱧᱮᱞᱮᱫ ᱠᱟᱱᱟ, ᱛᱤᱨᱮ ᱟᱵᱚ ᱫᱚ ᱡᱟᱭᱡᱩᱜᱽ ᱡᱤᱭᱚᱱ ᱵᱟᱵᱚᱫ ᱛᱮ ᱦᱚᱲ ᱵᱚᱱ ᱞᱟᱹᱭ ᱠᱚ ᱠᱷᱟᱱ, ᱟᱫᱚ ᱠᱚ ᱢᱮᱱᱟ ᱟᱵᱚ ᱫᱚ ᱞᱟᱞᱚᱪ ᱵᱚᱱ ᱮᱢᱟᱣᱟᱠᱚ ᱠᱟᱱᱟ ᱢᱮᱱᱛᱮ᱾ ᱛᱤᱨᱮ ᱤᱥᱚᱨᱟᱜ ᱵᱤᱪᱟᱹᱨ ᱟᱨ ᱱᱚᱨᱚᱠ ᱵᱟᱵᱚᱫ ᱛᱮ ᱟᱵᱚ ᱫᱚᱵᱚᱱ ᱜᱟᱞᱢᱟᱨᱟᱜ ᱠᱷᱟᱱ, ᱢᱮᱱᱟᱠᱚ ᱟᱵᱚ ᱫᱚ ᱫᱷᱟᱢᱠᱤ ᱵᱚᱱ ᱮᱢᱟᱣᱟᱠᱚ ᱠᱟᱱᱟ ᱢᱮᱱᱛᱮ᱾ ᱱᱚᱣᱟ ᱠᱚ ᱡᱚᱛᱚ ᱱᱤᱛ ᱦᱚᱸ ᱟᱵᱚ ᱫᱚ ᱤᱥᱚᱨ ᱨᱮᱱ ᱦᱚᱲ ᱠᱚ ᱵᱤᱨᱩᱫᱽ ᱨᱮ ᱱᱚᱣᱟ ᱫᱳᱥ ᱠᱚ ᱟᱨᱳᱯ ᱠᱚᱵᱚᱱ ᱧᱮᱞᱮᱫ ᱠᱟᱱ ᱜᱮᱭᱟ ᱢᱮᱱᱛᱮ᱾ ᱢᱮᱱᱠᱷᱟᱱ ᱢᱤᱫᱴᱮᱱ ᱫᱚ ᱛᱮᱦᱮᱧ ᱱᱚᱣᱟ ᱜᱮᱵᱚᱱ ᱪᱮᱫ ᱮᱫ ᱠᱟᱱᱟ, ᱚᱱᱠᱟᱱ ᱚᱠᱛᱮ ᱨᱮᱦᱚᱸ ᱟᱵᱚ ᱫᱚ ᱢᱤᱫᱴᱮᱱ ᱥᱟᱠᱟᱨᱟᱛᱢᱚᱠ ᱦᱩᱫᱤᱥ ᱥᱮ ᱯᱚᱡᱤᱴᱤᱵᱷ ᱛᱷᱤᱝᱠᱤᱝ ᱟᱵᱚ ᱫᱚ ᱫᱚᱦᱚᱭ ᱡᱟᱹᱨᱩᱲ ᱠᱟᱱ ᱛᱟᱵᱚᱱᱟ᱾ ᱟᱨ ᱚᱱᱟ ᱥᱟᱞᱟᱜ ᱜᱮ ᱟᱵᱚ ᱫᱚ ᱞᱟᱦᱟᱜ ᱡᱟᱹᱨᱩᱲ ᱠᱟᱱ ᱛᱟᱵᱚᱱᱟ᱾ ᱟᱵᱚ ᱫᱚ ᱯᱚᱞ ᱟᱨ ᱥᱤᱞᱟᱥᱟᱜ ᱡᱤᱭᱚᱱ ᱨᱮ ᱱᱚᱝᱠᱟᱱ ᱥᱟᱠᱟᱨᱟᱛᱢᱚᱠ ᱦᱩᱫᱤᱥ ᱟᱵᱚ ᱫᱚᱵᱚᱱ ᱧᱮᱞᱮᱫ ᱠᱟᱱᱟ᱾ ᱩᱱᱠᱤᱱ ᱫᱚᱠᱤᱱ ᱪᱮᱫ ᱠᱤᱱ ᱪᱤᱠᱟᱹᱭᱮᱫ ᱠᱟᱱ ᱛᱟᱦᱮᱸᱜᱼᱟ? ᱩᱱᱠᱤᱱ ᱠᱤᱱ ᱠᱚᱭᱮᱫ ᱠᱟᱱ ᱛᱟᱦᱮᱸᱫ ᱤᱥᱚᱨ ᱵᱟᱵᱟ ᱴᱷᱮᱱ, ᱟᱨ ᱤᱥᱚᱨ ᱵᱟᱵᱟ ᱠᱤᱱ ᱥᱮᱨᱮᱧ ᱥᱟᱨᱦᱟᱣ ᱮᱫᱮ ᱠᱟᱱ ᱛᱟᱦᱮᱸᱜᱼᱟ᱾ ᱵᱟᱠᱤᱱ ᱠᱟᱨᱟᱡ ᱠᱩᱨᱩᱡᱚᱜ ᱠᱟᱱ ᱛᱟᱦᱮᱸᱜᱼᱟ᱾ ᱱᱚᱣᱟ ᱵᱟᱠᱤᱱ ᱢᱮᱱᱮᱫ ᱠᱟᱱ ᱛᱟᱦᱮᱸᱫ, "ᱤᱥᱚᱨ ᱵᱟᱵᱟ, ᱩᱱᱟᱹᱜ ᱢᱚᱡᱽ ᱠᱟᱹᱢᱤ ᱨᱮᱭᱟᱜ ᱱᱚᱣᱟ ᱠᱩᱲᱟᱹᱭᱮᱢ ᱮᱢᱟᱜ ᱞᱤᱧᱟ" ᱢᱮᱱᱛᱮ, ᱚᱱᱠᱟ ᱫᱚ ᱵᱟᱠᱤᱱ ᱨᱚᱲᱮᱫ ᱠᱟᱱ ᱛᱟᱦᱮᱸᱜᱼᱟ᱾ ᱟᱵᱚᱣᱟᱜ ᱡᱤᱭᱚᱱ ᱨᱮᱦᱚᱸ ᱱᱚᱝᱠᱟᱱᱟᱜ ᱢᱩᱥᱠᱤᱞᱟᱜ ᱠᱚ ᱚᱠᱛᱮ ᱦᱤᱡᱩᱜᱼᱟ, ᱟᱜ ᱠᱚᱴᱟᱜ ᱠᱚ ᱦᱤᱡᱩᱜᱼᱟ, ᱞᱟᱦᱟ ᱪᱟᱞᱟᱜ ᱦᱚᱨ ᱨᱮ ᱛᱟᱹᱠᱤᱡᱟᱜ ᱠᱚ ᱦᱤᱡᱩᱜᱼᱟ᱾ ᱢᱮᱱᱠᱷᱟᱱ ᱚᱱᱠᱟᱱ ᱚᱠᱛᱮ ᱨᱮᱦᱚᱸ ᱡᱩᱫᱤ ᱟᱵᱚ ᱫᱚ ᱚᱱᱟ ᱟᱹᱛ ᱨᱮ ᱵᱚᱫᱚᱞ ᱧᱮᱧᱮᱞ ᱥᱟᱱᱟᱭᱮᱫ ᱵᱚᱱ ᱠᱟᱱ ᱠᱷᱟᱱ, ᱟᱵᱚ ᱫᱚ ᱢᱤᱫᱴᱮᱱ ᱥᱟᱠᱟᱨᱟᱛᱢᱚᱠ ᱦᱩᱫᱤᱥ ᱫᱚᱦᱚᱭ ᱟᱹᱰᱤ ᱡᱟᱹᱨᱩᱲ ᱜᱮᱛᱟ ᱵᱚᱱᱟ᱾ ᱵᱟᱭᱵᱮᱞ ᱨᱮ ᱟᱨᱦᱚᱸ ᱩᱫᱟᱦᱚᱨᱚᱱ ᱠᱚᱵᱚᱱ ᱧᱮᱞᱮᱫ ᱠᱟᱱᱟ᱾ ᱡᱳᱥᱮᱯ ᱧᱩᱛᱩᱢᱟᱱ ᱢᱤᱫᱴᱮᱱ ᱦᱚᱲ ᱵᱟᱵᱚᱫ ᱟᱵᱚ ᱫᱚᱵᱚᱱ ᱵᱟᱰᱟᱭᱟ, ᱚᱠᱚᱭ ᱫᱚ ᱡᱟᱠᱚᱵ ᱨᱮᱱ ᱦᱚᱯᱚᱱᱮ ᱛᱟᱦᱮᱸ ᱠᱟᱱ᱾ ᱟᱨ ᱟᱵᱚ ᱫᱚ ᱱᱚᱣᱟ ᱵᱚᱱ ᱵᱟᱰᱟᱭᱟ, ᱩᱱᱤ ᱫᱚ ᱤᱥᱚᱨ ᱵᱟᱪᱷᱟᱣ ᱦᱚᱲᱮ ᱛᱟᱦᱮᱸ ᱠᱟᱱᱟ, ᱢᱮᱱᱠᱷᱟᱱ ᱩᱱᱤ ᱨᱮᱱ ᱵᱚᱭᱦᱟ ᱠᱚᱫᱚ ᱵᱟᱠᱚ ᱠᱩᱥᱤᱣᱟᱫᱮ ᱛᱟᱦᱮᱸᱜᱼᱟ᱾ ᱟᱨ ᱟᱵᱚ ᱫᱚ ᱱᱚᱣᱟ ᱵᱚᱱ ᱵᱟᱰᱟᱭᱮᱫ ᱠᱟᱱᱟ ᱡᱮ ᱩᱱᱤ ᱫᱚ ᱠᱚ ᱟᱹᱠᱷᱨᱤᱧ ᱠᱟᱫᱮᱭᱟ ᱢᱮᱱᱛᱮ᱾ ᱟᱨ ᱛᱤᱨᱮ ᱢᱤᱥᱚᱨ ᱫᱤᱥᱚᱢ ᱛᱮ ᱪᱟᱞᱟᱣᱱᱟ, ᱚᱸᱰᱮ ᱦᱚᱸ ᱮᱲᱮ ᱫᱳᱥ ᱩᱱᱤ ᱨᱮ ᱞᱟᱜᱟᱣ ᱠᱟᱛᱮ ᱡᱮᱦᱮᱞ ᱨᱮᱠᱚ ᱵᱷᱚᱨᱟᱣ ᱠᱟᱫᱮᱭᱟ, ᱦᱟᱡᱚᱛ ᱨᱮᱠᱚ ᱵᱷᱚᱨᱟᱣ ᱠᱟᱫᱮᱭᱟ᱾ ᱟᱵᱚ ᱫᱚ ᱚᱱᱟ ᱵᱚᱱ ᱧᱮᱞᱮᱫ ᱠᱟᱱᱟ᱾ ᱟᱭᱢᱟ ᱵᱚᱪᱷᱚᱨ ᱵᱟᱫ ᱚᱱᱟ ᱫᱤᱥᱚᱢ ᱛᱮ ᱛᱤᱨᱮ ᱟᱠᱟᱞ ᱦᱮᱡ ᱮᱱᱟ ᱫᱷᱟᱹᱨᱛᱤ ᱨᱮ, ᱩᱱᱤ ᱨᱮᱱ ᱵᱚᱭᱦᱟ ᱠᱚ ᱚᱱᱟ ᱢᱤᱥᱚᱨ ᱫᱤᱥᱚᱢ ᱛᱮᱠᱚ ᱪᱟᱞᱟᱣ ᱮᱱᱟ᱾ ᱟᱨ ᱛᱤᱨᱮ ᱩᱱᱤ ᱡᱳᱥᱮᱯ ᱫᱚ ᱩᱱᱠᱩ ᱴᱷᱮᱱᱮ ᱥᱚᱫᱚᱨ ᱮᱱᱟ, ᱛᱚᱵᱮ ᱠᱷᱟᱱ ᱩᱱᱤ ᱨᱮᱱ ᱪᱮᱞᱟ ᱠᱚᱫᱚ ᱠᱚ ᱵᱚᱛᱚᱨ ᱮᱱᱟ᱾ ᱢᱮᱱᱠᱷᱟᱱ ᱚᱸᱰᱮ ᱚᱠᱟᱴᱟᱜ ᱞᱟᱹᱭ ᱥᱟᱱᱟᱭᱮᱫᱤᱧ ᱠᱟᱱᱟ, ᱚᱱᱟ ᱫᱚ ᱱᱚᱣᱟ ᱜᱮ ᱡᱮ ᱩᱱᱤᱭᱟᱜ ᱦᱩᱫᱤᱥ ᱫᱚ ᱢᱤᱫᱴᱮᱱ ᱥᱟᱠᱟᱨᱟᱛᱢᱚᱠ ᱦᱩᱫᱤᱥ ᱛᱟᱦᱮᱸ ᱠᱟᱱ ᱛᱟᱭᱟ᱾ ᱡᱩᱫᱤ ᱟᱵᱚ ᱫᱚ ᱡᱮᱱᱮᱥᱤᱥ ᱯᱩᱛᱷᱤ ᱚᱱᱟ ᱨᱮᱭᱟᱜ 45 ᱦᱟᱹᱴᱤᱧ ᱨᱮᱭᱟᱜ 5 ᱠᱟᱹᱞᱤ ᱠᱷᱚᱱ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟᱭ ᱢᱮᱱᱮᱫ ᱠᱟᱱᱟ, ᱢᱮᱱᱠᱷᱟᱱ ᱱᱤᱛᱚᱜ ᱫᱚ ᱟᱞᱚᱯᱮ ᱦᱤᱨᱫᱟᱹᱣᱜᱼᱟ ᱟᱨ ᱟᱯᱱᱟᱨ ᱩᱯᱚᱨ ᱛᱮ ᱯᱤᱛ ᱟᱞᱚ ᱪᱟᱲᱦᱟᱣ ᱟᱯᱮ ᱢᱟ, ᱱᱚᱛᱮ ᱯᱮ ᱟᱹᱠᱷᱨᱤᱧ ᱞᱤᱫᱤᱧ ᱤᱭᱟᱹᱛᱮ᱾ ᱮᱱᱛᱮ ᱡᱤᱣᱤ ᱨᱩᱠᱷᱤᱭᱟᱹᱭ ᱞᱟᱹᱜᱤᱫ ᱜᱮ ᱤᱥᱥᱚᱨ ᱫᱚ ᱟᱯᱮ ᱞᱟᱦᱟ ᱛᱮᱭᱮ ᱠᱳᱞ ᱟᱠᱟᱫᱤᱧᱟᱹ᱾ ᱮᱱᱛᱮ ᱱᱚᱜᱼᱚᱭ 2 ᱥᱮᱨᱢᱟ ᱠᱷᱚᱱ ᱫᱤᱥᱚᱢ ᱨᱮ ᱟᱠᱟᱞ ᱟᱠᱟᱫᱟ, ᱟᱨ ᱟᱨᱦᱚᱸ 5 ᱥᱮᱨᱢᱟ ᱢᱮᱱᱟᱜ ᱜᱮᱭᱟ᱾ ᱚᱱᱮ ᱚᱱᱟ ᱠᱚᱨᱮ ᱥᱤᱭᱳᱜ ᱥᱮ ᱤᱨᱚᱜ ᱵᱟᱝ ᱦᱩᱭᱩᱜ᱾ ᱢᱮᱱᱠᱷᱟᱱ ᱤᱥᱥᱚᱨ ᱜᱮ ᱟᱯᱮ ᱞᱟᱦᱟ ᱛᱮᱭᱮ ᱠᱩᱞ ᱟᱠᱟᱫᱤᱧᱟᱹ, ᱫᱷᱟᱹᱨᱛᱤ ᱨᱮ ᱵᱚᱸᱥ ᱥᱟᱨᱮᱡ ᱫᱚᱦᱚ ᱟᱯᱮ ᱞᱟᱹᱜᱤᱫ ᱟᱨ ᱡᱤᱣᱮᱫ ᱫᱚᱦᱚ ᱯᱮ ᱞᱟᱹᱜᱤᱫ ᱢᱤᱫᱴᱮᱡ ᱢᱟᱨᱟᱝ ᱨᱩᱠᱷᱤᱭᱟᱹ ᱞᱟᱹᱜᱤᱫ ᱜᱮ᱾ 8 ᱠᱟᱹᱞᱤ᱾ ᱚᱱᱟᱛᱮ ᱟᱯᱮ ᱫᱚ ᱱᱚᱛᱮ ᱵᱟᱯᱮ ᱠᱩᱞ ᱟᱠᱟᱫᱤᱧᱟᱹ, ᱢᱮᱱᱠᱷᱟᱱ ᱤᱥᱥᱚᱨ ᱜᱮ, ᱟᱨ ᱯᱷᱟᱨᱟᱣ ᱞᱟᱹᱜᱤᱫ ᱮᱸᱜᱟ ᱟᱯᱟ ᱢᱮᱱᱛᱮ ᱟᱨ ᱩᱱᱤᱭᱟᱜ ᱜᱚᱴᱟ ᱚᱲᱟᱜ ᱪᱮᱛᱟᱱ ᱨᱮ ᱢᱟᱹᱞᱤᱠ ᱟᱨ ᱜᱚᱴᱟ ᱢᱤᱥᱚᱨ ᱫᱤᱥᱚᱢ ᱪᱮᱛᱟᱱ ᱨᱮ ᱪᱟᱞᱟᱣᱤᱡ ᱜᱮᱭᱮ ᱫᱚᱦᱚ ᱟᱠᱟᱫᱤᱧᱟᱹ᱾ ᱱᱚᱰᱮ ᱵᱚᱱ ᱧᱮᱞᱮᱫ ᱠᱟᱱᱟ, 8 ᱠᱟᱹᱞᱤ ᱨᱮᱭᱟᱜ ᱯᱟᱹᱦᱤᱞ ᱞᱟᱭᱤᱱ ᱡᱩᱫᱤ ᱵᱮᱥ ᱵᱚᱱ ᱯᱟᱲᱦᱟᱣ ᱫᱷᱮᱭᱟᱱᱟᱜ ᱠᱷᱟᱡ, ᱚᱸᱰᱮ ᱢᱮᱱᱫᱟ, ᱚᱱᱟᱛᱮ ᱟᱯᱮ ᱫᱚ ᱱᱚᱛᱮ ᱵᱟᱯᱮ ᱠᱩᱞ ᱟᱠᱟᱫᱤᱧᱟᱹ, ᱢᱮᱱᱠᱷᱟᱱ ᱤᱥᱥᱚᱨ ᱜᱮ᱾ ᱛᱤᱱᱟᱹᱜ ᱥᱟᱠᱟᱨᱟᱛᱢᱚᱠ, ᱛᱤᱱᱟᱹᱜ ᱢᱚᱡᱽ ᱦᱩᱫᱤᱥ ᱩᱱᱤ ᱡᱳᱥᱮᱯᱷᱟᱜ ᱡᱤᱭᱚᱱ ᱠᱷᱚᱱ ᱟᱵᱚ ᱫᱚᱵᱚᱱ ᱧᱮᱞᱮᱫ ᱠᱟᱱᱟ᱾ ᱟᱨ ᱚᱱᱟᱛᱮ ᱩᱱᱤᱭᱟᱜ ᱡᱤᱭᱚᱱ ᱨᱮ ᱛᱤᱱᱟᱹᱜ ᱟᱜ ᱠᱚᱴᱟᱜ ᱠᱚ ᱦᱮᱡ ᱮᱱᱟ, ᱛᱤᱱᱟᱹᱜ ᱢᱩᱥᱠᱤᱞᱟᱜ ᱠᱚ ᱦᱮᱡ ᱮᱱᱟ, ᱡᱚᱛᱚ ᱜᱮ ᱩᱱᱤ ᱞᱟᱹᱜᱤᱫ ᱫᱚ ᱟᱹᱛ ᱦᱮᱡ ᱤᱫᱤᱭᱮᱱᱟ᱾ ᱫᱩᱲᱤ ᱠᱚ, ᱟᱵᱚᱣᱟᱜ ᱡᱤᱭᱚᱱ ᱨᱮᱦᱚᱸ ᱡᱩᱫᱤ ᱚᱱᱠᱟᱱᱟᱜ ᱟᱜ ᱠᱚᱴᱟᱜ ᱠᱚ ᱟᱹᱛ ᱨᱮ ᱵᱚᱫᱚᱞ ᱥᱟᱱᱟᱭᱮᱫ ᱵᱚᱱ ᱠᱟᱱ ᱠᱷᱟᱱ, ᱡᱟᱣᱜᱮ ᱟᱵᱚ ᱨᱮᱫᱚ ᱢᱤᱫᱴᱮᱱ ᱥᱟᱠᱟᱨᱟᱛᱢᱚᱠ ᱥᱳᱪ ᱦᱩᱭᱩᱜ ᱡᱟᱹᱨᱩᱲ ᱠᱟᱱᱟ, ᱢᱤᱫᱴᱮᱱ ᱯᱚᱡᱤᱴᱤᱵᱷ ᱛᱷᱤᱝᱠᱤᱝ ᱦᱩᱭᱩᱜ ᱡᱟᱹᱨᱩᱲ ᱠᱟᱱᱟ᱾ ᱛᱚᱵᱮ ᱜᱮ ᱟᱵᱚ ᱫᱚ ᱚᱱᱟ ᱟᱠᱚᱴᱟᱜ ᱫᱚ ᱟᱹᱛ ᱨᱮᱵᱚᱱ ᱵᱚᱫᱚᱞ ᱫᱟᱲᱮᱭᱟᱜᱼᱟ᱾ ᱫᱚᱥᱟᱨᱟᱜ, ᱚᱱᱟ ᱟᱠᱚᱴᱟᱜ ᱟᱹᱛ ᱨᱮ ᱵᱚᱫᱚᱞ ᱞᱟᱹᱜᱤᱫ ᱟᱨ ᱪᱮᱫ ᱪᱮᱠᱟᱭ ᱦᱩᱭᱩᱜᱼᱟ? ᱯᱟᱹᱦᱤᱞᱟ ᱫᱚᱵᱚᱱ ᱧᱮᱞ ᱠᱮᱫᱟ ᱡᱮ ᱟᱵᱚ ᱴᱷᱮᱱ ᱢᱤᱫᱴᱮᱱ ᱥᱟᱠᱟᱨᱟᱛᱢᱚᱠ ᱦᱩᱫᱤᱥ ᱦᱩᱭᱩᱜ ᱡᱟᱹᱨᱩᱲ ᱠᱟᱱᱟ᱾ ᱫᱚᱥᱟᱨᱟᱜ ᱫᱚ ᱠᱟᱱᱟ, ᱟᱵᱚ ᱫᱚ ᱤᱥᱥᱚᱨᱟᱜ ᱯᱚᱱᱛᱷᱟ ᱨᱮ ᱫᱷᱮᱭᱟᱱ ᱠᱮᱱᱫᱨᱤᱛ ᱡᱟᱹᱨᱩᱲ ᱠᱟᱱ ᱛᱟᱵᱚᱱᱟ᱾ ᱢᱮᱛᱟᱜ ᱢᱮ, ᱤᱥᱥᱚᱨᱟᱜ ᱯᱚᱱᱛᱷᱟ ᱠᱤ ᱢᱚᱱᱮᱭᱟᱜ ᱡᱟᱹᱨᱩᱲ ᱠᱟᱱ ᱛᱟᱵᱚᱱᱟ᱾ ᱟᱨ ᱟᱵᱚᱣᱟᱜ ᱡᱤᱭᱚᱱ ᱨᱮ ᱚᱠᱟᱴᱟᱜ ᱢᱩᱥᱠᱤᱞᱟᱜ ᱢᱮᱱᱟᱜ, ᱚᱱᱟ ᱫᱚ ᱵᱟᱝ᱾ ᱵᱟᱭᱵᱮᱞᱮ ᱢᱮᱱᱮᱫ ᱠᱟᱱᱟ, ᱱᱟᱣᱟ ᱱᱤᱭᱚᱢ ᱡᱩᱫᱤ ᱨᱳᱢᱤ ᱠᱚᱣᱟᱜ ᱪᱤᱴᱷᱤ, ᱚᱱᱟ ᱨᱮ 8 ᱦᱟᱹᱴᱤᱧ 28 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, ᱟᱨ ᱵᱚᱱ ᱵᱟᱰᱟᱭᱟ ᱤᱥᱥᱚᱨ ᱫᱩᱞᱟᱹᱲ ᱠᱚᱣᱟᱜ ᱵᱷᱟᱜᱮ ᱞᱟᱹᱜᱤᱫ ᱥᱟᱱᱟᱢᱟᱜ ᱜᱮ ᱠᱟᱹᱢᱤ ᱥᱚᱦᱚᱫ ᱠᱟᱱᱟ᱾ ᱩᱱᱠᱩ ᱞᱟᱹᱜᱤᱫ ᱜᱮ ᱚᱱᱮ ᱩᱱᱠᱩ ᱩᱱᱤᱭᱟᱜ ᱱᱤᱴ ᱡᱚᱝᱟᱜ ᱞᱮᱠᱟ ᱠᱚ ᱦᱚᱦᱚ ᱚᱪᱚ ᱟᱠᱟᱱ᱾ ᱟᱹᱰᱤ ᱟᱞᱜᱟ ᱛᱮᱵᱚᱱ ᱢᱮᱱ ᱞᱮᱠᱷᱟᱱ ᱡᱮ ᱡᱟᱦᱟᱸᱭ ᱤᱥᱥᱚᱨ ᱠᱚ ᱫᱩᱞᱟᱹᱲ ᱤᱫᱤ ᱠᱟᱱᱟ, ᱩᱱᱠᱩ ᱞᱟᱹᱜᱤᱫ ᱫᱚ ᱡᱚᱛᱚᱣᱟᱜ ᱢᱤᱞᱟᱹᱣ ᱠᱟᱛᱮ ᱵᱷᱟᱜᱮᱭᱟᱜ ᱜᱮ ᱦᱩᱭ ᱦᱚᱪᱚᱭᱟ, ᱵᱟᱹᱲᱤᱡᱟᱜ ᱫᱚ ᱵᱟᱝ᱾ ᱚᱱᱟ ᱨᱮᱭᱟᱜ ᱢᱚᱛᱞᱚᱵ ᱫᱚ ᱪᱟᱦᱮ ᱡᱟᱦᱟᱸ ᱞᱮᱠᱟᱱᱟᱜ ᱯᱚᱨᱤᱥᱛᱷᱤᱛᱤ ᱜᱮ ᱪᱮᱫᱟᱜ ᱵᱟᱝ ᱠᱟᱱ, ᱟᱯᱚᱥᱛᱚᱞ ᱯᱚᱞ ᱟᱨ ᱥᱤᱞᱟᱥ ᱞᱟᱹᱜᱤᱫ ᱚᱱᱟ ᱦᱟᱡᱚᱛ ᱚᱲᱟᱜ ᱨᱮ ᱵᱚᱞᱚᱜ ᱦᱚᱸ ᱵᱷᱟᱜᱮᱭᱟᱜ ᱜᱮ ᱟᱹᱜᱩ ᱠᱮᱫᱟ᱾ ᱟᱵᱚᱣᱟᱜ ᱡᱤᱭᱚᱱ ᱨᱮᱦᱚᱸ ᱡᱟᱦᱟᱱᱟᱜ ᱜᱮ ᱚᱱᱠᱟᱱᱟᱜ ᱦᱤᱡᱩᱜ, ᱱᱩᱱᱟᱹᱜ ᱦᱟᱹᱵᱤᱡ ᱜᱩᱡᱩᱜ ᱦᱚᱸ ᱡᱩᱫᱤ ᱦᱮᱡ ᱞᱮᱱᱠᱷᱟᱱ, ᱟᱵᱚ ᱫᱚ ᱱᱚᱣᱟ ᱵᱚᱱ ᱯᱟᱹᱛᱭᱟᱹᱜᱼᱟ, ᱱᱚᱣᱟ ᱵᱚᱱ ᱵᱟᱰᱟᱭ ᱢᱟ ᱡᱮ ᱤᱥᱥᱚᱨ ᱵᱚᱱ ᱫᱩᱞᱟᱹᱲ ᱤᱫᱤ ᱠᱟᱱ ᱠᱷᱟᱱ ᱟᱵᱚ ᱞᱟᱹᱜᱤᱫ ᱚᱱᱟ ᱡᱚᱛᱚᱣᱟᱜ ᱢᱤᱞᱟᱹᱣ ᱠᱟᱛᱮ ᱵᱩᱜᱤᱭᱟᱜ ᱜᱮ ᱟᱹᱜᱩᱭᱟ᱾ ᱦᱩᱭ ᱫᱟᱲᱮᱭᱟᱜᱼᱟ ᱯᱟᱥᱮᱡ ᱟᱵᱚ ᱫᱚ ᱤᱱᱟᱹ ᱜᱷᱟᱹᱲᱤ ᱫᱚ ᱵᱟᱵᱚᱱ ᱵᱩᱡᱷᱟᱹᱣᱟ, ᱛᱩᱨᱟᱹᱛ ᱫᱚ ᱵᱟᱵᱚᱱ ᱵᱩᱡᱷᱟᱹᱣᱟ ᱡᱮ ᱵᱟᱵᱚᱱ ᱩᱨᱩᱢ ᱫᱟᱲᱮᱭᱟᱜᱼᱟ ᱪᱮᱫ ᱵᱷᱟᱜᱮᱭᱟᱜ ᱱᱚᱣᱟ ᱨᱮᱫᱚ ᱢᱮᱱᱟᱜᱼᱟ ᱢᱮᱱᱛᱮ, ᱢᱮᱱᱠᱷᱟᱱ ᱛᱟᱭᱚᱢ ᱫᱟᱨᱟᱢ ᱟᱵᱚ ᱫᱚ ᱚᱱᱟ ᱵᱚᱱ ᱵᱩᱡᱷᱟᱹᱣ ᱫᱟᱲᱮᱭᱟᱜᱼᱟ᱾ ᱡᱮᱨᱮᱢᱤᱭᱟ ᱱᱟᱵᱤᱭᱟᱜ ᱯᱩᱛᱷᱤ ᱟᱨ ᱚᱱᱟ ᱨᱮᱭᱟᱜ 28 ᱦᱟᱹᱴᱤᱧ ᱨᱮᱭᱟᱜ 11 ᱠᱟᱹᱞᱤ ᱟᱵᱚ ᱫᱚᱵᱚᱱ ᱵᱟᱰᱟᱭᱟ, ᱚᱸᱰᱮ ᱤᱥᱥᱚᱨᱟᱜ ᱯᱚᱱᱛᱷᱟ ᱵᱟᱵᱚᱫ ᱛᱮ ᱢᱮᱱᱟᱜᱼᱟ᱾ ᱤᱥᱥᱚᱨᱮ ᱢᱮᱱᱮᱫ ᱠᱟᱱᱟ, ᱟᱯᱮ ᱞᱟᱹᱜᱤᱫ ᱢᱮᱱᱟᱜ ᱛᱤᱧ ᱢᱚᱱᱮ ᱡᱚᱝᱟᱜ ᱠᱚ ᱫᱚ ᱤᱧ ᱜᱤᱧ ᱵᱟᱰᱟᱭᱟ, ᱯᱨᱚᱵᱷᱩᱭᱮ ᱢᱮᱱ ᱮᱫᱟ᱾ ᱥᱩᱞᱩᱠ ᱨᱮᱭᱟᱜ ᱦᱩᱫᱤᱥ ᱡᱚᱝᱟᱜ ᱠᱚᱜᱮ ᱟᱨ ᱵᱟᱹᱲᱤᱡ ᱨᱮᱭᱟᱜ ᱫᱚ ᱵᱟᱝ, ᱟᱹᱠᱷᱤᱨ ᱫᱤᱢᱟᱹ ᱟᱨ ᱟᱸᱥ ᱮᱢᱟ ᱯᱮ ᱞᱟᱹᱜᱤᱫ ᱜᱮ᱾ ᱤᱥᱥᱚᱨᱮ ᱢᱮᱱᱫᱟ ᱡᱮ ᱟᱯᱮ ᱞᱟᱹᱜᱤᱫ ᱚᱠᱟᱴᱟᱜ ᱤᱧ ᱴᱷᱮᱱ ᱯᱚᱱᱛᱷᱟ ᱢᱮᱱᱟᱜ, ᱢᱚᱱᱮ ᱡᱚᱝᱟᱜ ᱠᱚ ᱢᱮᱱᱟᱜ, ᱚᱱᱟ ᱫᱚ ᱤᱧ ᱵᱟᱰᱟᱭᱟ᱾ ᱟᱯᱮᱭᱟᱜ ᱵᱷᱟᱜᱮᱭᱟᱜ ᱞᱟᱹᱜᱤᱫ ᱜᱮ, ᱵᱟᱹᱲᱤᱡᱟᱜ ᱞᱟᱹᱜᱤᱫ ᱫᱚ ᱵᱟᱝ᱾ ᱟᱨ ᱮ ᱢᱮᱱᱫᱟ ᱢᱩᱪᱟᱹᱫ ᱨᱮ, ᱟᱯᱮ ᱫᱚ ᱟᱸᱥ ᱤᱧ ᱮᱢᱟ ᱯᱮᱭᱟ ᱢᱮᱱᱛᱮ᱾ ᱥᱮᱨᱮᱧ ᱚᱞᱚᱜ ᱦᱚᱸ ᱚᱱᱠᱟ ᱜᱮ ᱢᱮᱱᱮᱫ ᱠᱟᱱᱟ᱾ ᱡᱩᱫᱤ ᱥᱮᱨᱮᱧ ᱠᱚ ᱟᱨ 45 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱟᱹᱰᱤ ᱩᱛᱟᱹᱨᱮᱢ ᱠᱟᱹᱢᱤ ᱟᱠᱟᱫᱟ, ᱟᱢᱟᱜ ᱦᱟᱦᱟᱲᱟᱣᱟᱜ ᱠᱚᱫᱚ, ᱮ ᱯᱨᱚᱵᱷᱩ ᱤᱧ ᱨᱮᱱ ᱤᱥᱥᱚᱨ, ᱟᱨ ᱟᱞᱮ ᱞᱟᱹᱜᱤᱫ ᱮᱢ ᱵᱩᱱᱫᱤᱥ ᱟᱠᱟᱫ ᱠᱚᱫᱚ᱾ ᱟᱢ ᱥᱟᱢᱟᱝ ᱨᱮ ᱚᱱᱟ ᱠᱚᱫᱚ ᱚᱠᱚᱭ ᱦᱚᱸ ᱚᱦᱚ ᱠᱚ ᱫᱚᱦᱚ ᱛᱷᱟᱹᱨ ᱞᱮᱭᱟ᱾ ᱚᱱᱟ ᱠᱚ ᱞᱟᱹᱭ ᱥᱚᱫᱚᱨ ᱟᱨᱤᱧ ᱧᱩᱢ ᱞᱮᱜᱟ ᱞᱮᱠᱷᱟᱱ, ᱮᱸᱰᱮᱠᱷᱟᱱ ᱞᱮᱠᱷᱟ ᱫᱟᱲᱮᱭᱟᱜ ᱠᱷᱚᱱ ᱦᱚᱸ ᱵᱟᱹᱲᱛᱤ ᱜᱮᱭᱟ᱾ ᱤᱥᱚᱨ ᱵᱟᱵᱟᱣᱟᱜ ᱯᱚᱱᱛᱷᱟ, ᱩᱱᱤᱭᱟᱜ ᱦᱟᱦᱟᱲᱟ ᱠᱟᱹᱢᱤ, ᱥᱮᱨᱮᱧ ᱚᱞᱚᱭ ᱢᱮᱱᱮᱫ ᱠᱟᱱᱟ, ᱚᱱᱟ ᱠᱚ ᱫᱚ ᱵᱩᱡᱷᱟᱹᱣ ᱟᱨ ᱞᱮᱠᱷᱟ ᱫᱟᱲᱮᱭᱟᱜ ᱠᱷᱚᱱ ᱦᱚᱸ ᱵᱟᱹᱲᱛᱤ ᱜᱮᱭᱟ᱾ ᱤᱥᱚᱨ ᱵᱟᱵᱟ ᱴᱷᱮᱱ ᱫᱚ ᱟᱵᱚ ᱡᱚᱛᱚ ᱠᱚ ᱞᱟᱹᱜᱤᱫ ᱠᱷᱟᱥ ᱯᱚᱱᱛᱷᱟ ᱠᱚ ᱢᱮᱱᱟᱜᱼᱟ, ᱵᱤᱥᱮᱥ ᱯᱚᱱᱛᱷᱟᱣᱟᱜ ᱠᱚ ᱢᱮᱱᱟᱜᱼᱟ᱾ ᱟᱫᱚ ᱟᱵᱚ ᱫᱚ ᱡᱟᱹᱨᱩᱲ ᱠᱟᱱ ᱛᱟᱵᱚᱱᱟ ᱡᱮ ᱩᱱᱤ ᱤᱥᱚᱨ ᱵᱟᱵᱟ ᱚᱱᱟ ᱯᱚᱱᱛᱷᱟ ᱠᱚᱨᱮ ᱟᱵᱚ ᱫᱚ ᱫᱷᱮᱭᱟᱱ ᱡᱟᱹᱨᱩᱲ ᱠᱟᱱ ᱛᱟᱵᱚᱱᱟ᱾ ᱱᱚᱰᱮ ᱯᱟᱣᱩᱞ ᱟᱨ ᱥᱤᱞᱟᱥ ᱞᱟᱹᱜᱤᱫ ᱫᱚ ᱪᱮᱫ ᱛᱟᱦᱮᱸ ᱠᱟᱱ ᱛᱟᱭᱟ ᱯᱚᱱᱛᱷᱟ ᱫᱚ ᱤᱥᱚᱨ ᱵᱟᱵᱟᱣᱟᱜ ᱫᱚ? ᱟᱫᱚ ᱞᱟᱛᱟᱨ ᱟᱵᱚ ᱵᱚᱱ ᱯᱟᱲᱦᱟᱣ ᱞᱮᱠᱷᱟᱱ ᱚᱸᱰᱮ ᱵᱚᱱ ᱵᱩᱡᱷᱟᱹᱣ ᱧᱟᱢᱮᱫ ᱠᱟᱱᱟ, ᱩᱱᱠᱤᱱ ᱦᱟᱡᱚᱛ ᱨᱮ ᱵᱷᱚᱨᱟᱣ ᱠᱤᱱ ᱛᱮ ᱤᱥᱚᱨ ᱵᱟᱵᱟᱣᱟᱜ ᱪᱮᱫ ᱯᱚᱱᱛᱷᱟ ᱯᱩᱨᱟᱹᱣ ᱮᱱᱟ ᱢᱮᱱᱛᱮ? ᱚᱸᱰᱮ ᱫᱚ ᱱᱚᱣᱟ ᱜᱮᱵᱚᱱ ᱧᱮᱞᱮᱫ ᱠᱟᱱᱟ, ᱚᱸᱰᱮᱱᱤᱡ ᱚᱠᱚᱭ ᱠᱟᱹᱛ ᱚᱲᱟᱜ ᱨᱮᱱ ᱫᱚᱨᱚᱜᱟᱭ ᱛᱟᱦᱮᱸ ᱠᱟᱱ, ᱩᱱᱤ ᱟᱨ ᱩᱱᱤᱭᱟᱜ ᱜᱷᱟᱨᱚᱸᱡᱽ ᱨᱮᱱ ᱠᱚ ᱵᱟᱧᱪᱟᱣ ᱠᱚ, ᱱᱚᱣᱟ ᱯᱚᱱᱛᱷᱟ ᱟᱵᱚ ᱫᱚᱵᱚᱱ ᱵᱩᱡᱷᱟᱹᱣ ᱧᱟᱢᱮᱫ ᱠᱟᱱᱟ, ᱧᱮᱞ ᱧᱟᱢᱮᱫ ᱠᱟᱱᱟ ᱵᱚᱱ ᱢᱮᱱᱛᱮ᱾ ᱡᱩᱫᱤ ᱚᱸᱰᱮ ᱯᱟᱣᱞᱩᱥ ᱟᱨ ᱥᱤᱞᱟᱥ ᱡᱩᱫᱤ ᱵᱟᱹᱠᱤᱱ ᱵᱷᱚᱨᱟᱣ ᱦᱚᱪᱚ ᱞᱮᱱᱠᱷᱟᱱ, ᱯᱟᱥᱮᱡ ᱩᱱᱤ ᱫᱚᱨᱚᱜᱟ ᱫᱚ ᱚᱱᱟ ᱦᱟᱦᱟᱲᱟ ᱠᱟᱹᱢᱤ ᱵᱟᱭ ᱧᱮᱞ ᱫᱟᱲᱮ ᱠᱮᱭᱟ᱾ ᱟᱨ ᱜᱷᱟᱨᱚᱸᱡᱽ ᱨᱮᱱ ᱠᱚ ᱯᱟᱥᱮᱡ ᱚᱦᱚ ᱠᱚ ᱵᱟᱧᱪᱟᱣ ᱫᱟᱲᱮ ᱠᱚᱜᱼᱟ᱾ ᱢᱮᱱᱠᱷᱟᱱ ᱛᱤᱱᱨᱮ ᱩᱱᱠᱤᱱ ᱫᱚ ᱚᱸᱰᱮ ᱠᱤᱱ ᱤᱫᱤ ᱦᱚᱪᱚᱭᱮᱱᱟ, ᱵᱷᱚᱨᱟᱣ ᱦᱚᱪᱚᱭᱮᱱᱟ ᱠᱤᱱ, ᱟᱨ ᱤᱥᱚᱨ ᱵᱟᱵᱟ ᱫᱚ ᱟᱹᱰᱤ ᱢᱟᱨᱟᱝ ᱦᱟᱦᱟᱲᱟᱭ ᱠᱟᱹᱢᱤ ᱠᱮᱫᱟ᱾ ᱟᱨ ᱚᱱᱟ ᱦᱟᱦᱟᱲᱟ ᱠᱟᱹᱢᱤ ᱧᱮᱞᱛᱮ ᱩᱱᱤ ᱫᱚᱨᱚᱜᱟ, ᱚᱠᱚᱭ ᱫᱚ ᱠᱟᱹᱛ ᱚᱲᱟᱜ ᱨᱮᱱ ᱫᱚᱨᱚᱜᱟᱭ ᱛᱟᱦᱮᱸ ᱠᱟᱱ, ᱟᱨ ᱜᱷᱟᱨᱚᱸᱡᱽ ᱨᱮᱱ ᱠᱚ ᱡᱚᱛᱚ ᱠᱚ ᱪᱤᱠᱟ ᱫᱟᱲᱮᱭᱮᱱᱟ ᱠᱚ, ᱵᱟᱧᱪᱟᱣ ᱮᱱᱟ ᱠᱚ᱾ ᱫᱩᱲᱤ ᱠᱚ, ᱟᱵᱚ ᱵᱚᱱ ᱵᱟᱰᱟᱭᱟ, ᱥᱚᱥᱛᱚᱨ ᱨᱮ ᱢᱮᱱᱮᱫ ᱠᱟᱱᱟ, ᱤᱥᱚᱨ ᱵᱟᱵᱟ ᱫᱚ ᱡᱚᱛᱚ ᱦᱚᱲ ᱠᱚᱜᱮ ᱵᱟᱧᱪᱟᱣ ᱥᱟᱱᱟᱭᱮᱫᱮ ᱠᱟᱱᱟ᱾ ᱟᱨ ᱡᱩᱫᱟᱹ ᱡᱩᱫᱟᱹ ᱞᱮᱠᱟᱛᱮ ᱤᱥᱚᱨ ᱵᱟᱵᱟ ᱫᱚᱭ ᱵᱟᱧᱪᱟᱣ ᱠᱚᱣᱟ᱾ ᱱᱩᱱᱟᱹᱜ ᱦᱟᱹᱵᱤᱡ ᱟᱫᱚᱢ ᱠᱟᱹᱦᱱᱤ ᱠᱚ ᱥᱮ ᱜᱩᱦᱟ ᱠᱚᱧ ᱟᱸᱡᱚᱢ ᱠᱟᱫᱟ, ᱢᱤᱫᱴᱮᱱ ᱦᱚᱲᱮ ᱜᱚᱡ ᱮᱱᱛᱮ ᱩᱱᱤ ᱚᱠᱚᱭᱴᱟᱜ ᱵᱷᱟᱜᱮ ᱥᱚᱢᱵᱟᱫ ᱞᱟᱦᱟᱨᱮ ᱟᱸᱡᱚᱢ ᱞᱮᱫ, ᱚᱱᱟ ᱩᱱᱤ ᱫᱚᱭ ᱵᱟᱧᱪᱟᱣ ᱮᱱᱟ ᱢᱮᱱᱛᱮ᱾ ᱚᱱᱠᱟ ᱦᱚᱸ ᱦᱩᱭ ᱫᱟᱲᱮᱭᱟᱜᱼᱟ᱾ ᱟᱵᱚ ᱵᱟᱵᱚᱱ ᱵᱟᱰᱟᱭᱟ ᱚᱠᱟ ᱞᱮᱠᱟᱛᱮ ᱤᱥᱚᱨ ᱵᱟᱵᱟ ᱫᱚ ᱟᱵᱚᱭ ᱞᱟᱲᱪᱷᱟᱲ ᱵᱚᱱᱟ ᱟᱨ ᱚᱠᱟ ᱞᱮᱠᱟᱛᱮ ᱤᱥᱚᱨ ᱵᱟᱵᱟ ᱫᱚ ᱦᱚᱲᱮ ᱵᱟᱧᱪᱟᱣ ᱠᱚᱣᱟ ᱢᱮᱱᱛᱮ᱾ ᱯᱟᱹᱦᱤᱞ ᱛᱤᱢᱚᱛᱷᱤ ᱟᱨ ᱚᱱᱟ ᱨᱮᱭᱟᱜ ᱫᱚᱥᱟᱨ ᱦᱟᱹᱴᱤᱧ ᱨᱮᱭᱟᱜ 3 ᱟᱨ 4ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟᱭ ᱢᱮᱱᱮᱫ ᱠᱟᱱᱟ, ᱱᱚᱣᱟ ᱫᱚ ᱵᱷᱟᱜᱮ ᱜᱮᱭᱟ ᱟᱨ ᱠᱩᱥᱤᱭᱟᱜ ᱜᱮ ᱤᱥᱚᱨ ᱟᱵᱚᱨᱮᱱ ᱵᱟᱵᱟᱧᱪᱟᱣᱤᱡ ᱥᱟᱢᱟᱝ ᱨᱮ ᱚᱱᱮ ᱩᱱᱤᱭᱮ ᱢᱮᱱ ᱡᱚᱝ ᱠᱟᱱ ᱥᱟᱱᱟᱢ ᱦᱚᱲ ᱠᱚ ᱵᱟᱧᱪᱟᱜ ᱟᱨ ᱥᱟᱹᱨᱤᱭᱟᱜ ᱨᱮᱭᱟᱜ ᱵᱟᱰᱟᱭ ᱨᱮᱠᱚ ᱛᱤᱭᱟᱹᱜ, ᱵᱟᱰᱟᱭ ᱠᱚ ᱛᱤᱭᱟᱹᱜ᱾ ᱤᱥᱥᱚᱨ ᱫᱚ ᱥᱟᱱᱟᱭᱮᱫᱮ ᱠᱟᱱᱟ ᱡᱮᱢᱚᱱ ᱥᱟᱱᱟᱢ ᱠᱚ ᱵᱟᱧᱪᱟᱣ, ᱚᱠᱚᱭ ᱦᱚᱸ ᱟᱞᱚ ᱠᱚ ᱡᱮᱢᱚᱱ ᱠᱚ ᱱᱚᱥᱴᱚ᱾ ᱚᱱᱟ ᱛᱮᱜᱮ ᱤᱥᱥᱚᱨ ᱵᱟᱵᱟ ᱟᱡ ᱨᱮᱱ ᱦᱚᱲ ᱠᱚ ᱚᱱᱠᱟ ᱞᱮᱠᱟ ᱩᱱᱤ ᱫᱚᱭ ᱞᱟᱲ ᱪᱟᱲ ᱠᱚᱣᱟ᱾ ᱯᱟᱣᱩᱞ ᱟᱨ ᱥᱤᱞᱟᱥ ᱚᱱᱠᱟᱭ ᱞᱟᱲ ᱪᱟᱲ ᱠᱮᱫ ᱠᱤᱱᱟᱹ ᱟᱨ ᱦᱟᱡᱚᱛ ᱨᱮ ᱵᱷᱚᱨᱟᱣ ᱠᱟᱛᱮ ᱫᱚᱨᱚᱜᱟ ᱯᱩᱨᱟᱹ ᱜᱷᱟᱨᱚᱸᱡᱽ ᱨᱮᱱ ᱥᱟᱞᱟᱜ ᱮ ᱵᱟᱧᱪᱟᱣ ᱠᱮᱫ ᱠᱚᱣᱟ᱾ ᱫᱚᱥᱟᱨ ᱯᱟᱛᱨᱟᱥ ᱚᱱᱟ ᱨᱮᱭᱟᱜ ᱛᱮᱥᱟᱨ ᱦᱟᱹᱴᱤᱧ 9 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱯᱨᱚᱵᱷᱩ ᱫᱚ ᱜᱚᱜ ᱟᱜ ᱨᱮᱭᱟᱝ ᱵᱟᱭ ᱵᱤᱞᱚᱢ ᱮᱫᱟ, ᱟᱫᱚᱢ ᱦᱚᱲ ᱵᱤᱞᱚᱢ ᱠᱚ ᱵᱩᱡᱷᱟᱹᱣᱮᱫ ᱞᱮᱠᱟ, ᱢᱮᱱᱠᱷᱟᱱ ᱩᱱᱤ ᱫᱚ ᱟᱯᱮ ᱨᱮᱭᱟᱝ ᱮ ᱥᱚᱵᱚᱨᱤᱭᱮᱫᱟ, ᱡᱟᱦᱟᱸᱭ ᱠᱚ ᱱᱚᱥᱴᱚ ᱵᱟᱭ ᱢᱮᱱ ᱡᱚᱝ ᱠᱟᱱᱛᱮ, ᱵᱤᱪᱠᱚᱢ ᱥᱟᱱᱟᱢ ᱠᱚ ᱡᱮᱢᱚᱱ ᱢᱚᱱ ᱟᱹᱪᱩᱨ ᱦᱩᱭᱩᱜ ᱛᱟᱠᱚ᱾ ᱤᱥᱥᱚᱨ ᱵᱟᱵᱟ ᱫᱚ ᱛᱮᱦᱮᱧ ᱵᱚᱱ ᱧᱮᱞᱮᱫ ᱠᱟᱱᱟ, ᱩᱱᱤ ᱫᱚᱭ ᱥᱚᱵᱚᱨᱤ ᱠᱟᱫᱟ, ᱡᱚᱛᱚ ᱦᱚᱲᱮ ᱠᱚᱭᱚᱜ ᱦᱚᱨᱮᱫ ᱠᱚᱣᱟ, ᱰᱷᱮᱨ ᱠᱷᱚᱱ ᱰᱷᱮᱨ ᱢᱟᱱᱣᱟ ᱡᱮᱢᱚᱱ ᱤᱥᱥᱚᱨᱟᱜ ᱨᱟᱡᱽ ᱨᱮᱠᱚ ᱵᱚᱞᱚ ᱫᱟᱲᱮᱭᱟᱜ᱾ ᱟᱨ ᱚᱱᱠᱟ ᱞᱮᱠᱟᱛᱮ ᱩᱱᱤ ᱫᱚᱭ ᱠᱟᱹᱢᱤᱭᱮᱫ ᱠᱟᱱᱟ᱾ ᱩᱱᱤᱭᱟᱜ ᱤᱥᱥᱚᱨ ᱵᱟᱵᱟ ᱯᱚᱱᱛᱷᱟ ᱥᱮ ᱦᱩᱫᱤᱥ ᱡᱚᱝ ᱫᱚ ᱟᱵᱚᱣᱟᱜ ᱦᱩᱫᱤᱥ ᱠᱷᱚᱱ ᱫᱚ ᱵᱷᱮᱜᱟᱨ ᱜᱮᱭᱟ᱾ ᱟᱨ ᱩᱱᱤᱭᱟᱜ ᱦᱩᱫᱤᱥ ᱥᱮ ᱯᱚᱱᱛᱷᱟ ᱠᱚᱫᱚ ᱟᱹᱰᱤ ᱦᱟᱦᱟᱲᱟ ᱜᱮᱛᱟᱭᱟ᱾ ᱯᱟᱣᱩᱞ ᱟᱨ ᱥᱤᱞᱟᱥ ᱦᱟᱡᱚᱛ ᱨᱮ ᱵᱷᱚᱨᱟᱣ ᱠᱮᱫ ᱠᱤᱱ ᱛᱮ ᱠᱟᱹᱛ ᱚᱲᱟᱜ ᱨᱮᱱ ᱫᱚᱨᱚᱜᱟ ᱟᱨ ᱜᱷᱟᱨᱚᱸᱡᱽ ᱨᱮᱱ ᱠᱚᱠᱚ ᱵᱟᱧᱪᱟᱣ ᱮᱱᱟ᱾ ᱟᱨ ᱤᱛᱤᱦᱟᱥ ᱫᱚ ᱱᱚᱝᱠᱟ ᱵᱚᱱ ᱧᱮᱞᱮᱫ ᱠᱟᱱᱟ ᱡᱮ ᱛᱟᱭᱚᱢ ᱛᱮ ᱚᱸᱰᱮ ᱢᱤᱫᱴᱮᱱ ᱢᱟᱸᱰᱮᱨ ᱵᱟᱸᱫᱷᱟᱣ ᱮᱱᱟ᱾ ᱚᱱᱮ ᱚᱱᱠᱟ ᱫᱚ ᱯᱷᱤᱞᱤᱯᱤ ᱠᱚᱣᱟᱜ ᱪᱤᱴᱷᱤ ᱠᱚᱨᱮ ᱵᱚᱱ ᱯᱟᱲᱦᱟᱣ ᱧᱟᱢᱮᱫ ᱠᱟᱱᱟ᱾ ᱟᱨ ᱚᱱᱟ ᱢᱟᱸᱰᱮᱨ ᱫᱚ ᱛᱟᱭᱚᱢ ᱫᱟᱨᱟᱢ ᱯᱟᱣᱩᱞᱟᱜ ᱥᱮᱵᱟ ᱠᱟᱹᱢᱤ ᱨᱮ ᱟᱹᱰᱤ ᱜᱚᱲᱚᱭᱤᱡ ᱮ ᱦᱩᱭᱱᱟ᱾ ᱟᱨ ᱡᱩᱫᱤ ᱯᱩᱱᱟᱜ ᱦᱟᱹᱴᱤᱧ ᱡᱩᱫᱤ ᱵᱚᱱ ᱯᱟᱲᱦᱟᱣ ᱞᱮᱠᱷᱟᱱ ᱯᱷᱤᱞᱤᱯᱤ ᱠᱚᱣᱟᱜ ᱪᱤᱴᱷᱤ, ᱚᱱᱟ ᱨᱮᱭᱟᱜ 10 ᱠᱟᱹᱞᱤ ᱟᱨ 14 ᱠᱟᱹᱞᱤ ᱠᱷᱚᱱ 16 ᱠᱟᱹᱞᱤ, ᱚᱸᱰᱮ ᱵᱚᱱ ᱧᱮᱞᱮᱫ ᱠᱟᱱᱟ ᱩᱱᱠᱩ ᱫᱚ ᱟᱯᱚᱥᱛᱚᱞ ᱯᱚᱞ ᱟᱹᱰᱤ ᱢᱚᱸᱡᱽ ᱛᱮ ᱥᱮᱵᱟ ᱠᱟᱹᱢᱤ ᱨᱮᱠᱚ ᱜᱚᱲᱚ ᱟᱫᱮᱭᱟ᱾ ᱫᱩᱞᱟᱹᱲᱤ ᱠᱚ, ᱪᱮᱫ ᱞᱟᱹᱞᱟᱹᱭ ᱥᱟᱱᱟᱭᱮᱫᱤᱧ ᱠᱟᱱᱟ, ᱚᱱᱟ ᱫᱚ ᱱᱚᱣᱟ ᱜᱮ, ᱡᱩᱫᱤ ᱟᱢᱟᱜ ᱡᱤᱭᱚᱱ ᱨᱮ ᱟᱢ ᱵᱮᱜᱚᱨ ᱵᱷᱩᱞ ᱛᱮ ᱟᱢ ᱫᱚ ᱢᱩᱥᱠᱤᱞ ᱨᱮᱢ ᱯᱟᱲᱟᱣ ᱮᱱᱟ, ᱛᱚᱵᱮ ᱟᱢ ᱫᱚ ᱵᱩᱡᱷᱟᱹᱣ ᱢᱮ, ᱱᱚᱣᱟ ᱦᱚᱛᱮ ᱛᱮ ᱠᱷᱟᱹᱴᱤ ᱜᱮ ᱤᱥᱥᱚᱨ ᱵᱟᱵᱟᱣᱟᱜ ᱡᱟᱦᱟᱱᱟᱜ ᱯᱚᱱᱛᱷᱟ ᱢᱮᱱᱟᱜ ᱛᱟᱭᱟ᱾ ᱟᱫᱚ ᱚᱱᱟᱛᱮ ᱚᱱᱠᱟᱱ ᱚᱠᱛᱮ ᱨᱮ ᱟᱢ ᱫᱚ ᱤᱥᱚᱨᱮ ᱵᱷᱚᱨᱥᱟ ᱥᱟᱞᱟᱜ ᱚᱱᱟ ᱪᱮᱫ ᱞᱮᱠᱟᱛᱮ ᱚᱱᱟ ᱟᱠᱚᱴᱟᱜ ᱫᱚ ᱟᱢ ᱟᱹᱛ ᱨᱮᱢ ᱵᱚᱫᱚᱞ ᱫᱟᱲᱮᱭᱟᱜᱼᱟ, ᱚᱱᱟ ᱢᱩᱥᱠᱤᱞᱟᱜ ᱫᱚ ᱚᱱᱟ ᱟᱹᱛ ᱨᱮᱢ ᱟᱹᱜᱩ ᱫᱟᱲᱮᱭᱟᱜᱼᱟ, ᱚᱱᱟ ᱦᱩᱫᱤᱥ ᱨᱮᱭᱟᱜ ᱡᱟᱹᱨᱩᱲ ᱢᱮᱱᱟᱜ ᱛᱟᱢᱟ ᱥᱮ ᱛᱟᱵᱚᱱᱟ᱾ ᱟᱨ ᱟᱵᱚᱣᱟᱜ ᱢᱮᱫ ᱚᱱᱠᱟᱱ ᱚᱠᱛᱮ ᱨᱮ ᱟᱵᱚ ᱫᱚ ᱤᱥᱚᱨᱟᱜ ᱯᱚᱱᱛᱷᱟ ᱨᱮ ᱵᱤᱥᱮᱥ ᱵᱚᱱ ᱫᱚᱦᱚ ᱠᱟᱜ ᱢᱟ, ᱚᱱᱟ ᱵᱚᱱ ᱠᱚᱭᱚᱜ ᱢᱟ, ᱩᱱᱤᱭᱟᱜ ᱪᱮᱫ ᱮ ᱠᱟᱹᱢᱤᱭᱟ ᱚᱱᱟ ᱵᱚᱱ ᱠᱚᱭᱚᱜ ᱦᱚᱨ ᱢᱟ᱾ ᱡᱚᱵᱟᱜ ᱯᱩᱛᱷᱤ ᱨᱮ ᱡᱚᱵ ᱫᱚ ᱱᱚᱝᱠᱟᱭ ᱢᱮᱱᱮᱫ ᱠᱟᱱᱟ, ᱡᱩᱫᱤ 19 ᱦᱟᱹᱴᱤᱧ 25 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱮᱱᱛᱮᱧ ᱵᱟᱰᱟᱭᱟ, ᱤᱧ ᱨᱮᱱ ᱪᱷᱟᱰᱟᱣᱤᱡ ᱫᱚᱭ ᱡᱤᱣᱮᱫ ᱜᱮᱭᱟ, ᱟᱨ ᱥᱮᱥᱟᱱᱛᱤ ᱨᱮ ᱫᱚ ᱦᱟᱯᱮᱱ ᱫᱷᱟᱹᱨᱛᱤ ᱨᱮᱭᱮ ᱛᱤᱸᱜᱩᱱᱟ᱾ ᱟᱵᱚ ᱫᱚ ᱡᱚᱵᱟᱜ ᱡᱤᱭᱚᱱ ᱵᱚᱱ ᱵᱟᱰᱟᱭᱟ, ᱩᱱᱤ ᱫᱚ ᱛᱤᱱᱟᱹᱜ ᱢᱩᱥᱠᱤᱞᱟᱜ ᱠᱚ ᱩᱱᱤᱭᱟᱜ ᱡᱤᱭᱚᱱ ᱨᱮ ᱦᱮᱡ ᱯᱟᱲᱟᱣᱱᱟ᱾ ᱩᱱᱤᱭᱟᱜ ᱵᱷᱩᱞ ᱫᱚ ᱵᱟᱝ ᱛᱟᱦᱮᱸ ᱠᱟᱱᱟ, ᱡᱚᱵᱟᱜ ᱡᱤᱭᱚᱱ ᱨᱮᱭᱟᱜ ᱵᱷᱩᱞ ᱛᱮᱫᱚ ᱵᱟᱝ᱾ ᱢᱮᱱᱠᱷᱟᱱ ᱟᱵᱚ ᱫᱚ ᱱᱚᱣᱟ ᱵᱚᱱ ᱵᱟᱰᱟᱭᱟ, ᱪᱮᱫᱟᱜ ᱡᱮ ᱥᱚᱭᱛᱟᱱ ᱫᱚ ᱤᱥᱚᱨ ᱵᱟᱵᱟᱭ ᱪᱮᱞᱮᱧᱡᱽ ᱠᱮᱫᱮᱭᱟ, ᱟᱨ ᱚᱱᱟ ᱨᱮᱭᱟᱜ ᱤᱭᱟᱹ ᱛᱮᱜᱮ ᱡᱚᱵᱟᱜ ᱡᱤᱭᱚᱱ ᱨᱮ ᱢᱩᱥᱠᱤᱞᱟᱜ ᱠᱚ ᱦᱤᱡᱩᱜ ᱨᱮᱭᱟᱜ ᱤᱥᱚᱨ ᱵᱟᱵᱟ ᱫᱚᱭ ᱟᱹᱛ ᱮ ᱮᱢᱟᱣᱟᱫᱟ, ᱚᱱᱟᱭ ᱦᱮᱡ ᱦᱚᱪᱚᱣᱟᱫᱟ᱾ ᱟᱨ ᱢᱩᱪᱟᱹᱫ ᱨᱮᱵᱚᱱ ᱧᱮᱞᱮᱫ ᱠᱟᱱᱟ, ᱡᱚᱵ ᱫᱚ ᱚᱱᱟ ᱠᱚ ᱪᱮᱛᱟᱱ ᱨᱮ ᱡᱤᱛ ᱮ ᱧᱟᱢ ᱠᱮᱫᱟ, ᱟᱨ ᱚᱱᱟ ᱡᱚᱛᱚ ᱠᱚᱫᱚ ᱢᱤᱫᱴᱮᱱ ᱢᱟᱨᱟᱝ ᱟᱹᱛ ᱨᱮ ᱵᱚᱫᱚᱞᱮᱱᱟ ᱢᱮᱱᱛᱮ᱾ ᱫᱩᱲᱮ ᱠᱚ, ᱟᱵᱚ ᱡᱚᱛᱚ ᱠᱚᱣᱟᱜ ᱡᱤᱭᱚᱱ ᱨᱮᱦᱚᱸ ᱱᱚᱝᱠᱟᱱᱟᱜ ᱦᱩᱭ ᱫᱟᱲᱮᱭᱟᱜ ᱜᱮᱭᱟ᱾ ᱟᱫᱚ ᱟᱵᱚ ᱫᱚ ᱚᱱᱟ ᱟᱠᱚᱴᱟᱜ ᱡᱩᱫᱤ ᱟᱹᱛ ᱨᱮ ᱵᱚᱫᱚᱞ ᱥᱟᱱᱟᱭᱮᱫ ᱵᱚᱱ ᱠᱷᱟᱱ, ᱤᱥᱚᱨᱟᱜ ᱯᱚᱱᱛᱷᱟ ᱨᱮ ᱟᱵᱚ ᱫᱚ ᱵᱤᱥᱮᱥ ᱫᱷᱮᱭᱟᱱ ᱛᱟᱦᱮᱱ ᱛᱟᱵᱚᱱ ᱢᱟ, ᱚᱱᱟ ᱜᱮᱵᱚᱱ ᱧᱮᱞ ᱢᱟ, ᱚᱱᱟ ᱨᱮᱜᱮ ᱟᱵᱚᱣᱟᱜ ᱫᱷᱮᱭᱟᱱ ᱠᱮᱱᱫᱨᱤᱛ ᱛᱟᱦᱮᱱ ᱛᱟᱵᱚᱱ ᱠᱷᱟᱱ, ᱟᱵᱚᱣᱟᱜ ᱡᱤᱭᱚᱱ ᱨᱮᱦᱚᱸ ᱚᱱᱟ ᱟᱠᱚᱴᱟᱜ ᱟᱵᱚ ᱫᱚ ᱟᱹᱛ ᱨᱮᱵᱚᱱ ᱵᱚᱫᱚᱞ ᱫᱟᱲᱮᱭᱟᱜᱼᱟ᱾ ᱛᱮᱥᱟᱨᱟᱜ, ᱡᱩᱫᱤ ᱟᱵᱚ ᱫᱚ ᱟᱠᱚᱴᱟᱜ ᱟᱹᱛ ᱨᱮ ᱵᱚᱫᱚᱞ ᱧᱮᱧᱮᱞ ᱥᱟᱱᱟᱭᱮᱫ ᱵᱚᱱ ᱠᱟᱱ ᱠᱷᱟᱱ, ᱛᱚᱵᱮ ᱠᱷᱟᱱ ᱛᱮᱥᱟᱨᱟᱜ ᱫᱚ ᱪᱮᱫ ᱪᱤᱠᱟᱭ ᱡᱟᱹᱨᱩᱲ ᱠᱟᱱ ᱛᱟᱵᱚᱱᱟ? ᱟᱵᱚ ᱪᱮᱫ ᱵᱚᱱ ᱪᱤᱠᱟ ᱫᱟᱲᱮᱭᱟᱜᱼᱟ, ᱚᱱᱟ ᱪᱤᱠᱟᱭ ᱡᱟᱹᱨᱩᱲ ᱠᱟᱱ ᱛᱟᱵᱚᱱᱟ᱾ ᱡᱩᱫᱤ ᱟᱢ ᱫᱚ ᱟᱠᱚᱴᱟᱜ ᱟᱹᱛ ᱨᱮ ᱵᱚᱫᱚᱞ ᱧᱮᱧᱮᱞ ᱥᱟᱱᱟᱭᱮᱫ ᱢᱮ ᱠᱷᱟᱱ, ᱟᱢ ᱪᱮᱫ ᱮᱢ ᱪᱤᱠᱟ ᱫᱟᱲᱮᱭᱟᱜᱼᱟ, ᱚᱱᱟ ᱪᱤᱠᱟᱭ ᱢᱮ᱾ ᱟᱨ ᱥᱟᱨᱮᱡ ᱠᱟᱹᱢᱤ ᱫᱚ ᱤᱥᱥᱚᱨ ᱵᱟᱵᱟᱭ ᱪᱤᱠᱟᱭᱟ᱾ ᱦᱮᱸ, ᱟᱢ ᱪᱮᱫ ᱮᱢ ᱪᱤᱠᱟ ᱫᱟᱲᱮᱭᱟᱜᱼᱟ, ᱚᱱᱟ ᱦᱩᱫᱤᱥ ᱢᱮ᱾ ᱚᱠᱟᱴᱟᱜ ᱵᱟᱢ ᱪᱤᱠᱟ ᱫᱟᱲᱮᱭᱟᱜᱼᱟ, ᱚᱱᱟ ᱦᱩᱫᱤᱥ ᱨᱮᱭᱟᱜ ᱡᱟᱹᱨᱩᱲ ᱫᱚ ᱢᱮᱱᱟᱜᱼᱟ᱾ ᱱᱚᱰᱮ ᱦᱟᱡᱚᱛ ᱚᱲᱟᱜ ᱨᱮ ᱯᱟᱩᱞ ᱟᱨ ᱥᱤᱞᱟᱥ ᱫᱚ ᱪᱮᱫ ᱠᱤᱱ ᱪᱤᱠᱟ ᱫᱟᱲᱮ ᱠᱮᱭᱟ? ᱩᱱᱠᱤᱱ ᱫᱚ ᱠᱤᱱ ᱠᱚᱭ ᱡᱚᱝ ᱫᱟᱲᱮ ᱠᱮᱭᱟ᱾ ᱟᱨ ᱩᱱᱠᱤᱱ ᱫᱚ ᱤᱥᱚᱨᱟᱜ ᱥᱟᱨᱦᱟᱣ ᱥᱮᱨᱮᱧ ᱠᱚᱠᱤᱱ ᱥᱮᱨᱮᱧ ᱫᱟᱲᱮ ᱠᱮᱭᱟ, ᱪᱮᱫᱟᱜ ᱡᱮ ᱩᱱᱠᱤᱱᱟᱜ ᱢᱚᱪᱟ ᱫᱚ ᱵᱟᱠᱚ ᱵᱚᱱᱫ ᱟᱠᱟᱫ ᱛᱟᱦᱮᱸ ᱠᱟᱱᱟ᱾ ᱛᱤ ᱟᱨ ᱡᱟᱸᱜᱟ ᱫᱚᱠᱚ ᱛᱚᱞ ᱡᱟᱞᱟᱜ ᱠᱟᱜ ᱛᱟᱹᱠᱤᱱ ᱛᱟᱦᱮᱸᱜᱼᱟ, ᱢᱮᱱᱠᱷᱟᱱ ᱢᱚᱪᱟ ᱫᱚ ᱵᱟᱝ ᱵᱚᱱᱫ ᱛᱟᱦᱮᱸ ᱠᱟᱱᱟ᱾ ᱟᱨ ᱩᱱᱠᱤᱱ ᱫᱚ ᱱᱚᱣᱟ ᱜᱮᱠᱤᱱ ᱪᱤᱠᱟᱹᱭᱮᱫ ᱠᱟᱱ ᱛᱟᱦᱮᱸᱜᱼᱟ᱾ ᱚᱠᱟ ᱠᱤᱱ ᱪᱤᱠᱟᱹ ᱫᱟᱲᱮ ᱠᱮᱭᱟ ᱟᱹᱠᱤᱱᱟᱜ ᱢᱚᱪᱟᱛᱮ, ᱪᱮᱫ ᱠᱤᱱ ᱪᱤᱠᱟᱹ ᱫᱟᱲᱮ ᱠᱮᱭᱟ ᱩᱱ ᱚᱠᱛᱚ ᱨᱮ, ᱚᱱᱟ ᱜᱮᱠᱤᱱ ᱪᱤᱠᱟᱹᱭᱮᱫ ᱠᱟᱱ ᱛᱟᱦᱮᱸᱜᱼᱟ᱾ ᱩᱱᱠᱤᱱ ᱠᱤᱱ ᱠᱚᱭᱮᱫ ᱠᱟᱱ ᱛᱟᱦᱮᱸᱜᱼᱟ ᱟᱨ ᱤᱥᱚᱨ ᱵᱟᱵᱟ ᱠᱤᱱ ᱥᱟᱨᱦᱟᱣ ᱥᱮᱨᱮᱧᱟᱭ ᱠᱟᱱ ᱛᱟᱦᱮᱸᱜᱼᱟ᱾ ᱚᱱᱟ ᱜᱮᱵᱚᱱ ᱯᱟᱲᱦᱟᱣ ᱠᱮᱫᱟ 25 ᱠᱟᱹᱞᱤ ᱨᱮ, ᱢᱮᱱᱠᱷᱟᱱ ᱛᱟᱞᱟ ᱧᱤᱫᱟᱹ ᱜᱟᱱ ᱯᱟᱣᱩᱞ ᱟᱨ ᱥᱤᱞᱟᱥ ᱫᱚᱠᱤᱱ ᱠᱚᱭ ᱡᱚᱝ ᱠᱟᱱ ᱟᱨ ᱠᱤᱱ ᱥᱮᱨᱮᱧ ᱥᱟᱨᱦᱟᱣᱮᱫ ᱠᱟᱱ ᱛᱟᱦᱮᱸ ᱠᱟᱱᱟ᱾ ᱚᱱᱟ ᱵᱚᱱ ᱯᱟᱲᱦᱟᱣ ᱧᱟᱢ ᱠᱮᱫᱟ᱾ ᱫᱩᱲᱤ ᱠᱚ, ᱟᱵᱚᱣᱟᱜ ᱡᱤᱭᱚᱱ ᱨᱮ ᱛᱤᱱᱨᱮ ᱚᱱᱠᱟᱱᱟᱜ ᱢᱩᱥᱠᱤᱞᱟᱜ ᱠᱚ ᱦᱮᱡ ᱞᱮᱱᱠᱷᱟᱱ ᱟᱵᱚ ᱪᱮᱫ ᱵᱚᱱ ᱪᱤᱠᱟ ᱫᱟᱲᱮᱭᱟᱜᱼᱟ, ᱚᱱᱟ ᱦᱩᱫᱤᱥ ᱨᱮᱭᱟᱜ ᱡᱟᱹᱨᱩᱲ ᱠᱟᱱᱟ᱾ ᱪᱮᱫ ᱵᱚᱱ ᱪᱤᱠᱟ ᱫᱟᱲᱮ ᱠᱮᱭᱟ? ᱟᱵᱚ ᱦᱚᱸ ᱚᱱᱠᱟ ᱜᱮ ᱤᱥᱚᱨ ᱧᱟᱢ ᱵᱟᱲᱟᱭ ᱨᱮ ᱟᱵᱚ ᱫᱚ ᱚᱠᱛᱮ ᱠᱷᱮᱢᱟᱣ ᱡᱟᱹᱨᱩᱲ ᱠᱟᱱ ᱛᱟᱵᱚᱱᱟ᱾ ᱢᱮᱛᱟᱜ ᱢᱮ, ᱟᱵᱚ ᱦᱚᱸ ᱤᱥᱚᱨ ᱵᱟᱵᱟ ᱴᱷᱮᱱ ᱠᱚᱭ ᱡᱚᱝ ᱨᱮᱭᱟᱜ ᱡᱟᱹᱨᱩᱲ ᱠᱟᱱ ᱛᱟᱵᱚᱱᱟ᱾ ᱟᱨ ᱛᱤᱱ ᱨᱮᱵᱚᱱ ᱚᱱᱠᱟᱭᱟ, ᱛᱚᱵᱮ ᱠᱷᱟᱱ ᱟᱵᱚ ᱦᱚᱸ ᱚᱱᱟ ᱟᱜ ᱠᱚᱴᱟ ᱟᱹᱛ ᱨᱮᱵᱚᱱ ᱵᱚᱫᱚᱞ ᱫᱟᱲᱮᱭᱟᱜᱼᱟ᱾ ᱟᱵᱚ ᱫᱚ ᱵᱟᱭᱵᱮᱞ ᱨᱮ ᱢᱟᱨᱮ ᱱᱤᱭᱚᱢ ᱨᱮ ᱟᱵᱚ ᱫᱚ ᱡᱩᱫᱤ ᱫᱚᱥᱟᱨ ᱵᱤᱵᱚᱨᱚᱱ ᱯᱩᱛᱷᱤ ᱨᱮᱭᱟᱜ 20 ᱦᱟᱹᱴᱤᱧ ᱵᱚᱱ ᱯᱟᱲᱦᱟᱣ ᱞᱮᱠᱷᱟᱱ, ᱚᱸᱰᱮ ᱫᱚ ᱡᱮᱦᱳᱥᱟᱯᱷᱟᱛ ᱱᱟᱢ ᱧᱩᱛᱩᱢᱟᱱ ᱨᱟᱡᱟ ᱵᱟᱵᱚᱫ ᱛᱮᱵᱚᱱ ᱯᱟᱲᱦᱟᱣᱮᱫ ᱠᱟᱱᱟ᱾ ᱢᱤᱫ ᱫᱷᱟᱣ ᱢᱳᱟᱵᱤ ᱠᱚ ᱟᱨ ᱟᱢᱢᱳᱱᱤ ᱠᱚ ᱫᱚ ᱩᱱᱤ ᱵᱤᱨᱩᱫᱷ ᱨᱮ ᱞᱟᱹᱲᱦᱟᱹᱭ ᱞᱟᱹᱜᱤᱫ ᱠᱚ ᱜᱚᱴᱟ ᱠᱮᱫᱟ, ᱟᱨᱦᱚᱸ ᱮᱴᱟᱜ ᱡᱟᱹᱛ ᱠᱚ ᱣᱟᱱᱛᱮ᱾ ᱟᱫᱚ ᱛᱤᱱᱨᱮ ᱱᱩᱭ ᱡᱮᱦᱳᱥᱟᱯᱷᱟᱛ ᱫᱚᱭ ᱵᱟᱰᱟᱭ ᱠᱮᱫ ᱠᱷᱟᱱ ᱟᱹᱰᱤ ᱟᱸᱴᱮ ᱵᱚᱛᱚᱨᱮᱱᱟ᱾ ᱡᱩᱫᱤ 3 ᱠᱟᱹᱞᱤ ᱟᱨ 4 ᱠᱟᱹᱞᱤ ᱵᱚᱱ ᱯᱟᱲᱦᱟᱣ ᱞᱮᱠᱷᱟᱱ, ᱫᱚᱥᱟᱨ ᱵᱤᱵᱚᱨᱚᱱ ᱨᱮᱭᱟᱜ 20 ᱦᱟᱹᱴᱤᱧ 3 ᱟᱨ 4 ᱠᱟᱹᱞᱤ ᱠᱷᱟᱱ ᱜᱮ ᱡᱮᱦᱳᱥᱟᱯᱷᱟᱛ ᱫᱚᱭ ᱵᱚᱛᱚᱨᱮᱱᱟ ᱟᱨ ᱯᱨᱚᱵᱷᱩ ᱧᱟᱢ ᱵᱟᱲᱟᱭ ᱞᱟᱹᱜᱤᱫ ᱢᱚᱱᱮ ᱞᱟᱜᱟᱣ ᱠᱮᱫᱟ ᱟᱨ ᱜᱚᱴᱟ ᱡᱤᱦᱩᱫᱟ ᱨᱮ ᱩᱯᱟᱹᱥ ᱞᱟᱹᱜᱤᱫ ᱮ ᱰᱟᱹᱦᱩᱨ ᱵᱩᱞᱟᱹᱣ ᱠᱮᱫᱟ᱾ ᱟᱨ ᱡᱤᱦᱩᱫᱟ ᱠᱚᱨᱮᱱ ᱠᱚ ᱯᱨᱚᱵᱷᱩ ᱴᱷᱮᱱ ᱠᱷᱚᱱ ᱜᱚᱲᱚ ᱧᱟᱢ ᱡᱚᱝ ᱞᱟᱹᱜᱤᱫ ᱠᱚ ᱦᱮᱡ ᱡᱟᱨᱣᱟᱭᱮᱱᱟ᱾ ᱡᱤᱦᱩᱫᱟ ᱨᱮᱭᱟᱜ ᱥᱟᱱᱟᱢ ᱱᱟᱜᱽᱨᱟᱦᱟ ᱠᱷᱚᱱ ᱠᱚ ᱦᱮᱡ ᱮᱱᱟ ᱯᱨᱚᱵᱷᱩ ᱧᱟᱢ ᱵᱟᱲᱟᱭ ᱞᱟᱹᱜᱤᱫ᱾ ᱱᱚᱰᱮ ᱵᱚᱱ ᱧᱮᱞᱮᱫ ᱠᱟᱱᱟ, ᱡᱮᱦᱳᱥᱟᱯᱷᱟᱛ ᱟᱨ ᱩᱱᱤ ᱨᱮᱱ ᱦᱚᱲ ᱠᱚ ᱛᱤᱱᱨᱮ ᱢᱩᱥᱠᱤᱞᱟᱜ ᱨᱮᱠᱚ ᱯᱟᱲᱟᱣᱱᱟ, ᱛᱚᱵᱮ ᱩᱱᱠᱩ ᱫᱚ ᱪᱮᱫ ᱠᱚ ᱪᱤᱠᱟ ᱫᱟᱲᱮ ᱠᱮᱭᱟ? ᱚᱱᱟ ᱜᱮᱠᱚ ᱪᱤᱠᱟ ᱠᱮᱫᱟ᱾ ᱩᱱᱠᱩ ᱫᱚ ᱤᱥᱥᱚᱨ ᱠᱚ ᱧᱟᱢ ᱵᱟᱲᱟᱭ ᱨᱮ ᱚᱠᱛᱮ ᱠᱚ ᱠᱷᱮᱢᱟᱣ ᱠᱮᱫᱟ ᱟᱨ ᱩᱯᱟᱹᱥ ᱠᱟᱛᱮ ᱠᱚ ᱠᱚᱭ ᱠᱮᱫᱟ, ᱡᱮᱢᱚᱱ ᱤᱥᱥᱚᱨ ᱵᱟᱵᱟᱣᱟᱜ ᱫᱟᱭᱟ ᱩᱱᱠᱩᱣᱟᱜ ᱡᱤᱭᱚᱱ ᱨᱮ ᱦᱤᱡᱩᱜ᱾ ᱟᱵᱚᱣᱟᱜ ᱡᱤᱭᱚᱱ ᱨᱮᱦᱚᱸ ᱟᱵᱚ ᱦᱚᱸ ᱵᱚᱱ ᱚᱱᱠᱟ ᱫᱟᱲᱮᱭᱟᱜ ᱜᱮᱭᱟ᱾ ᱛᱤᱱᱨᱮ ᱟᱵᱚᱣᱟᱜ ᱡᱤᱭᱚᱱ ᱨᱮ ᱟᱵᱚ ᱫᱚ ᱢᱩᱥᱠᱤᱞᱟᱜ ᱦᱮᱡ ᱵᱚᱱ ᱠᱟᱱᱟ ᱟᱨ ᱮᱴᱟᱜ ᱡᱟᱦᱟᱱᱟᱜ ᱵᱟᱵᱚᱱ ᱪᱤᱠᱟ ᱫᱟᱲᱮᱭᱟᱜᱼᱟ, ᱞᱟᱦᱟ ᱥᱮᱫ ᱵᱟᱵᱚᱱ ᱞᱟᱦᱟᱜ ᱞᱮᱠᱟ ᱵᱚᱱ ᱵᱩᱡᱷᱟᱹᱣᱟ, ᱪᱮᱫ ᱵᱚᱱ ᱪᱤᱠᱟ ᱫᱟᱲᱮᱭᱟᱜᱼᱟ, ᱚᱱᱟ ᱧᱮᱞ ᱩᱨᱩᱢ ᱡᱟᱹᱨᱩᱲ ᱠᱟᱱᱟ᱾ ᱟᱨ ᱟᱵᱚ ᱫᱚ ᱚᱱᱟ ᱪᱤᱠᱟᱭ ᱡᱟᱹᱨᱩᱲ ᱠᱟᱱ ᱛᱟᱵᱚᱱᱟ᱾ ᱟᱨ ᱪᱮᱫ ᱵᱚᱱ ᱪᱤᱠᱟ ᱫᱟᱲᱮᱭᱟᱜᱼᱟ? ᱟᱵᱚ ᱫᱚ ᱩᱱᱤᱭᱟᱜ ᱜᱚᱜ ᱟᱜ ᱠᱚ ᱥᱚᱥᱛᱚᱨ ᱨᱮ ᱪᱮᱫ ᱠᱚ ᱢᱮᱱᱟᱜᱼᱟ, ᱚᱱᱟ ᱠᱚ ᱫᱤᱥᱟᱹᱭ ᱡᱟᱹᱨᱩᱲ ᱠᱟᱱ ᱛᱟᱵᱚᱱᱟ, ᱚᱱᱟ ᱠᱚ ᱟᱵᱚ ᱫᱚ ᱧᱮᱞ ᱡᱟᱹᱨᱩᱲ ᱠᱟᱱ ᱛᱟᱵᱚᱱᱟ᱾ ᱟᱨ ᱚᱱᱟ ᱞᱮᱠᱟ ᱟᱵᱚᱣᱟᱜ ᱡᱤᱭᱚᱱ ᱰᱷᱟᱞᱟᱣ ᱨᱮᱭᱟᱜ ᱡᱟᱹᱨᱩᱲ ᱠᱟᱱᱟ᱾ ᱛᱤᱱᱨᱮ ᱵᱚᱱ ᱱᱚᱝᱠᱟᱭᱟ, ᱟᱵᱚᱣᱟᱜ ᱠᱟᱹᱢᱤ ᱵᱚᱱ ᱠᱟᱹᱢᱤᱭᱟ, ᱟᱵᱚ ᱪᱮᱫ ᱵᱚᱱ ᱪᱤᱠᱟ ᱫᱟᱲᱮᱭᱟᱜᱼᱟ, ᱚᱱᱟ ᱵᱚᱱ ᱪᱤᱠᱟᱭᱟ, ᱛᱚᱵᱮ ᱠᱷᱟᱱ ᱥᱟᱨᱮᱡ ᱠᱟᱹᱢᱤ ᱫᱚ ᱤᱥᱥᱚᱨ ᱵᱟᱵᱟᱭ ᱪᱤᱠᱟᱭᱟ᱾ ᱚᱱᱟ ᱦᱟᱡᱚᱛ ᱚᱲᱟᱜ ᱨᱮ ᱯᱟᱣᱩᱞ ᱟᱨ ᱥᱤᱞᱟᱥ ᱪᱮᱫ ᱠᱤᱱ ᱪᱤᱠᱟ ᱫᱟᱲᱮ ᱠᱮᱭᱟ ᱟᱹᱠᱤᱱ ᱛᱮ, ᱚᱱᱟ ᱠᱤᱱ ᱪᱤᱠᱟᱭᱮᱫ ᱠᱟᱱ ᱛᱟᱦᱮᱸᱜᱼᱟ᱾ ᱢᱮᱛᱟᱜ ᱢᱮ, ᱠᱚᱭᱮᱫ ᱠᱟᱱ ᱛᱟᱦᱮᱸᱜ ᱠᱤᱱ ᱟᱨ ᱤᱥᱥᱚᱨ ᱵᱟᱵᱟ ᱠᱤᱱ ᱥᱮᱨᱮᱧ ᱥᱟᱨᱦᱟᱣ ᱫᱮ ᱠᱟᱱ ᱛᱟᱦᱮᱸᱜᱼᱟ᱾ ᱛᱚᱵᱮ ᱥᱟᱨᱮᱡ ᱠᱟᱹᱢᱤ ᱫᱚ ᱤᱥᱥᱚᱨ ᱵᱟᱵᱟᱭ ᱠᱟᱹᱢᱤ ᱠᱮᱫᱟ᱾ ᱪᱮᱫ ᱮ ᱠᱟᱹᱢᱤ ᱠᱮᱫᱟ? ᱡᱩᱫᱤ 26 ᱠᱟᱹᱞᱤ, ᱱᱟ, ᱟᱯᱚᱥᱛᱚᱞ ᱠᱟᱹᱢᱤ ᱯᱩᱛᱷᱤ ᱟᱨ ᱚᱱᱟ 16ᱟᱜ 26 ᱠᱟᱹᱞᱤ ᱟᱨ 27 ᱠᱟᱹᱞᱤ ᱨᱮᱵᱚᱱ ᱯᱟᱲᱦᱟᱣ ᱞᱮᱠᱷᱟᱱ ᱮ ᱢᱮᱱᱫᱟ, ᱚᱸᱰᱮ ᱫᱚ ᱪᱮᱫ ᱦᱩᱭᱱᱟ? ᱟᱪᱠᱟ ᱜᱮ ᱚᱛ ᱞᱟᱲᱟᱣ ᱮᱱᱟ᱾ ᱠᱟᱹᱛ ᱚᱲᱟᱜ ᱨᱮᱭᱟᱜ ᱨᱮᱦᱮᱫ ᱠᱚ ᱞᱟᱲᱟᱣ ᱮᱱᱟ, ᱥᱟᱱᱟᱢ ᱥᱤᱞᱯᱤᱧ ᱠᱚ ᱡᱷᱤᱡ ᱮᱱᱟ, ᱥᱟᱱᱟᱢ ᱛᱚᱱᱚᱞ ᱠᱚᱫᱚ ᱨᱟᱲᱟ ᱜᱚᱫ ᱮᱱ ᱛᱟᱠᱚᱣᱟ᱾ ᱛᱚᱵᱮ ᱱᱚᱣᱟ ᱠᱟᱹᱢᱤ ᱫᱚ ᱟᱹᱰᱤ ᱦᱟᱦᱟᱲᱟ ᱞᱮᱠᱟᱛᱮ ᱤᱥᱥᱚᱨ ᱵᱟᱵᱟᱭ ᱠᱟᱹᱢᱤ ᱠᱮᱫᱟ ᱟᱨ ᱚᱸᱰᱮ ᱩᱱᱠᱩ ᱫᱚᱠᱚ ᱥᱟᱹᱫᱷᱤᱱ ᱮᱱᱟ ᱠᱚ ᱵᱚᱱ ᱧᱮᱞᱮᱫ ᱠᱟᱱᱟ᱾ ᱡᱩᱫᱤ ᱟᱹᱠᱤᱱ ᱚᱠᱟ ᱠᱤᱱ ᱪᱤᱠᱟ ᱫᱟᱲᱮ ᱠᱮ, ᱵᱟᱹᱠᱤᱱ ᱠᱚᱭ ᱞᱮᱠᱷᱟᱱ, ᱤᱥᱥᱚᱨ ᱵᱟᱵᱟ ᱵᱟᱹᱠᱤᱱ ᱥᱮᱨᱮᱧ ᱥᱟᱨᱦᱟᱣ ᱞᱮᱠᱷᱟᱱ, ᱚᱦᱚ ᱢᱮᱱ ᱠᱮ ᱱᱚᱝᱠᱟᱱᱟᱜ ᱦᱩᱭ ᱠᱚᱜᱼᱟ ᱥᱮ ᱵᱟᱝ ᱵᱟᱵᱚᱱ ᱵᱟᱰᱟᱭ ᱠᱮᱭᱟ᱾ ᱢᱮᱱᱠᱷᱟᱱ ᱟᱹᱠᱤᱱ ᱚᱠᱟ ᱠᱤᱱ ᱪᱤᱠᱟᱭ ᱫᱟᱲᱮᱭᱟᱜ ᱠᱮᱭᱟ, ᱚᱱᱟ ᱠᱤᱱ ᱪᱤᱠᱟᱭᱮᱫ ᱠᱟᱱ ᱛᱟᱦᱮᱸᱜᱼᱟ, ᱠᱚᱭᱮᱫ ᱠᱟᱱ ᱛᱟᱦᱮᱸᱜ ᱠᱤᱱ, ᱤᱥᱥᱚᱨ ᱵᱟᱵᱟ ᱠᱤᱱ ᱥᱮᱨᱮᱧ ᱥᱟᱨᱦᱟᱣ ᱫᱮ ᱠᱟᱱ ᱛᱟᱦᱮᱸᱜᱼᱟ᱾ ᱟᱨ ᱚᱱᱟ ᱤᱭᱟᱹᱛᱮ ᱚᱸᱰᱮ ᱟᱹᱰᱤ ᱦᱟᱦᱟᱲᱟ ᱠᱟᱹᱢᱤ ᱨᱮᱵᱚᱱ ᱦᱩᱭᱩᱜ ᱵᱚᱱ ᱧᱮᱞᱮᱫ ᱠᱟᱱᱟ ᱡᱮ ᱚᱱᱟ ᱚᱛ ᱞᱟᱲᱟᱣ ᱮᱱᱟ, ᱠᱟᱹᱫ ᱚᱲᱟᱜ ᱨᱮ ᱨᱮᱦᱮᱫ ᱦᱚᱸ ᱞᱟᱲᱟᱣ ᱮᱱᱟ, ᱟᱨ ᱥᱤᱞᱯᱤᱧ ᱠᱚ ᱡᱷᱤᱡ ᱮᱱᱟ, ᱟᱨ ᱡᱚᱛᱚ ᱦᱚᱲᱟᱜ ᱛᱚᱱᱚᱞ ᱠᱚᱦᱚᱸ ᱨᱟᱲᱟᱭᱮᱱᱟ᱾ ᱫᱩᱲᱤ ᱠᱚ, ᱟᱵᱚᱣᱟᱜ ᱡᱤᱭᱚᱱ ᱨᱮ ᱦᱩᱭ ᱫᱟᱲᱮᱭᱟᱜᱼᱟ ᱟᱭᱢᱟ ᱞᱮᱠᱟᱱ ᱠᱟᱹᱛ ᱚᱲᱟᱜ ᱦᱩᱭ ᱫᱟᱲᱮᱭᱟᱜᱼᱟ, ᱟᱭᱢᱟ ᱞᱮᱠᱟᱱ ᱛᱚᱱᱚᱞ ᱠᱚ ᱦᱩᱭ ᱫᱟᱲᱮᱭᱟᱜᱼᱟ᱾ ᱢᱮᱱᱠᱷᱟᱱ ᱛᱤᱱᱨᱮ ᱟᱵᱚ ᱫᱚᱵᱚᱱ ᱠᱚᱭᱟ, ᱛᱤᱱᱨᱮ ᱤᱥᱚᱨ ᱵᱟᱵᱟ ᱵᱚᱱ ᱥᱮᱨᱮᱧ ᱥᱟᱨᱦᱟᱣᱮᱭᱟ, ᱚᱱᱟ ᱥᱟᱱᱟᱢ ᱛᱚᱱᱚᱞ ᱠᱚ, ᱚᱱᱟ ᱟᱜ ᱯᱚᱴᱟᱜ ᱠᱚ, ᱚᱱᱟ ᱠᱟᱹᱛ ᱚᱲᱟᱜ ᱠᱚ, ᱚᱱᱟ ᱠᱚ ᱥᱟᱱᱟᱢ ᱞᱟᱲᱟᱜᱼᱟ ᱟᱨ ᱡᱚᱛᱚ ᱛᱚᱱᱚᱞ ᱠᱚ ᱨᱟᱲᱟᱜᱼᱟ ᱟᱨ ᱵᱚᱱᱫ ᱫᱩᱣᱟᱹᱨ ᱦᱚᱸ ᱡᱷᱤᱡᱩᱜᱼᱟ᱾ ᱦᱟᱞᱮᱞᱩᱭᱟ! ᱤᱥᱚᱨ ᱵᱟᱵᱟ ᱥᱟᱨᱦᱟᱣ ᱠᱚᱜ ᱢᱟ᱾ ᱟᱫᱚ ᱚᱱᱟ ᱛᱮᱜᱮ ᱟᱵᱚ ᱫᱚ, ᱟᱵᱚ ᱛᱤᱱᱟᱹᱜ ᱵᱚᱱ ᱪᱤᱠᱟ ᱫᱟᱲᱮᱭᱟᱜᱼᱟ, ᱚᱱᱠᱟᱭ ᱢᱟᱵᱚᱱ᱾ ᱟᱨ ᱛᱤᱨᱮ ᱢᱩᱥᱠᱤᱞ ᱵᱚᱱ ᱯᱟᱲᱟᱜᱼᱟ, ᱟᱞᱚᱵᱚᱱ ᱫᱩᱲᱩᱵ ᱛᱷᱤᱨ ᱠᱚᱜ ᱢᱟ᱾ ᱵᱤᱪᱠᱚᱢ ᱟᱵᱚ ᱫᱚ ᱩᱱᱤᱭᱟᱜ ᱥᱮᱨᱮᱧ ᱥᱟᱨᱦᱟᱣ ᱠᱚ ᱠᱚᱭ ᱡᱚᱝ ᱠᱚᱨᱮ ᱟᱨ ᱵᱟᱹᱲᱛᱤ ᱩᱱᱤ ᱧᱟᱢ ᱵᱟᱲᱟᱭ ᱨᱮ ᱵᱟᱹᱲᱛᱤ ᱚᱠᱛᱮ ᱵᱚᱱ ᱠᱷᱮᱢᱟᱣ ᱢᱟ᱾ ᱯᱩᱱᱟᱜ ᱟᱨ ᱢᱩᱪᱟᱹᱫᱟᱜ ᱫᱚ ᱱᱚᱣᱟ ᱞᱟᱹᱞᱟᱹᱭ ᱥᱟᱱᱟᱭᱤᱫᱤᱧ ᱠᱟᱱᱟ, ᱟᱜ ᱯᱚᱴᱟᱜ ᱟᱹᱛ ᱨᱮ ᱵᱚᱫᱚᱞ ᱞᱟᱹᱜᱤᱫ ᱫᱚ ᱯᱩᱱᱟᱜ ᱫᱚ ᱟᱵᱚ ᱫᱚ ᱟᱵᱚᱣᱟᱜ ᱚᱱᱟ ᱢᱟᱥᱤᱦᱤ ᱪᱚᱨᱤᱛᱨᱚ ᱵᱮᱱᱟᱣ ᱟᱠᱟᱭ ᱫᱚᱦᱚ ᱡᱟᱹᱨᱩᱲ ᱠᱟᱱ ᱛᱟᱵᱚᱱᱟ᱾ ᱠᱷᱨᱤᱥᱴᱟᱱ ᱠᱮᱨᱮᱠᱴᱟᱨ ᱚᱠᱟᱴᱟᱜ ᱠᱟᱱ, ᱚᱱᱟ ᱫᱚ ᱵᱮᱱᱟᱣ ᱫᱚᱦᱚᱭ ᱡᱟᱹᱨᱩᱲ ᱠᱟᱱ ᱛᱟᱵᱚᱱᱟ᱾ ᱢᱮᱛᱟᱜ ᱢᱮ, ᱵᱟᱝ ᱵᱟᱹᱲᱤᱡ ᱡᱟᱹᱨᱩᱲ ᱠᱟᱱ ᱛᱟᱵᱚᱱᱟ᱾ ᱟᱵᱚ ᱫᱚ 27 ᱠᱟᱹᱞᱤ ᱟᱨ 28 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟ ᱵᱚᱱ ᱧᱮᱞᱮᱫ ᱠᱟᱱᱟ, ᱟᱨ ᱠᱟᱹᱛ ᱚᱲᱟᱜ ᱫᱚᱨᱚᱜᱟ ᱫᱚ ᱡᱟᱹᱯᱤᱫ ᱠᱷᱚᱱᱮ ᱮᱵᱷᱮᱱ ᱮᱱᱛᱮ ᱦᱟᱡᱚᱛ ᱨᱮᱭᱟᱜ ᱥᱤᱞᱯᱤᱧ ᱡᱷᱤᱡ ᱜᱮᱭᱮ ᱧᱮᱞ ᱠᱮᱫ ᱠᱷᱟᱱ, ᱛᱟᱨᱣᱟᱲᱤ ᱵᱚᱡ ᱠᱟᱛᱮ ᱟᱡ ᱛᱮᱜᱮᱭᱮ ᱜᱩᱡᱩᱜ ᱞᱟᱹᱜᱤᱫᱚᱜ ᱠᱟᱱ ᱛᱟᱦᱮᱸ ᱠᱟᱱᱟ᱾ ᱠᱟᱹᱭᱫᱤ ᱠᱚᱠᱚ ᱫᱟᱹᱲ ᱟᱠᱟᱫᱟ ᱢᱮᱱᱛᱮᱭᱮ ᱵᱩᱡᱷᱟᱹᱣ ᱠᱮᱫ ᱛᱮ, ᱢᱮᱱᱠᱷᱟᱱ ᱯᱚᱞ ᱫᱚ ᱟᱸᱴ ᱟᱲᱟᱝ ᱛᱮ ᱦᱚᱦᱚ ᱟᱛᱮᱭᱮ ᱢᱮᱱ ᱠᱮᱫᱟ, "ᱟᱯᱱᱟᱨ ᱛᱮᱫ ᱫᱚ ᱟᱞᱚᱢ ᱵᱟᱹᱲᱤᱡᱚᱜᱼᱟ, ᱮᱱᱛᱮ ᱡᱚᱛᱚ ᱱᱚᱰᱮ ᱢᱮᱱᱟᱜ ᱞᱮᱜᱮᱭᱟ᱾" ᱱᱚᱝᱠᱟᱱ ᱚᱠᱛᱮ ᱨᱮ ᱟᱵᱚᱣᱟᱜ ᱪᱚᱨᱤᱛᱨᱚ ᱛᱤᱨᱮ ᱢᱩᱥᱠᱤᱞ ᱵᱚᱱ ᱯᱟᱲᱟᱣ ᱠᱟᱱᱟ, ᱵᱤᱥᱮᱥ ᱠᱟᱭᱛᱮ ᱦᱚᱲ ᱠᱚᱠᱚ ᱥᱟᱱᱛᱟᱣ ᱵᱚᱱᱟ ᱥᱮ ᱦᱚᱲ ᱠᱚᱠᱚ ᱨᱚᱲ, ᱟᱵᱚᱨᱮ ᱫᱳᱥ ᱠᱚ ᱞᱟᱜᱟᱣᱟ, ᱟᱵᱚᱣᱟᱜ ᱪᱚᱨᱤᱛᱨᱚ ᱫᱚ ᱵᱚᱫᱚᱞᱚᱜ ᱛᱟᱵᱚᱱᱟ᱾ ᱢᱟᱱᱣᱟᱣᱟᱜ ᱪᱚᱨᱤᱛᱨᱚ ᱵᱚᱫᱚᱞᱚᱜᱼᱟ᱾ ᱪᱮᱫ ᱠᱚ ᱦᱤᱡᱩᱜᱼᱟ? ᱨᱟᱸᱜᱟᱣ ᱦᱤᱡᱩᱜᱼᱟ, ᱮᱫᱽᱨᱮ ᱦᱤᱡᱩᱜᱼᱟ, ᱦᱮᱸ, ᱠᱟᱨᱟᱡ ᱠᱩᱨᱩᱡᱚᱜᱼᱟ ᱵᱚᱱ᱾ ᱱᱚᱰᱮ ᱯᱚᱞ ᱟᱨ ᱥᱤᱞᱟᱥ ᱦᱚᱸᱠᱤᱱ ᱨᱟᱸᱜᱟᱣ ᱫᱟᱲᱮ ᱠᱚᱜᱼᱟ ᱱᱩᱭ ᱫᱟᱨᱚᱜᱟ ᱩᱯᱚᱨ ᱛᱮ, ᱥᱮ ᱚᱸᱰᱮ ᱟᱨ ᱦᱟᱹᱠᱤᱢ ᱠᱚ, ᱢᱩᱠᱷᱤᱭᱟᱹ ᱠᱚ ᱩᱯᱚᱨ ᱛᱮ᱾ ᱛᱤᱱᱟᱹᱜ ᱫᱚ ᱩᱱᱠᱤᱱ ᱠᱚ ᱚᱱᱟ ᱠᱚ ᱚᱸᱰᱮ ᱠᱚ ᱵᱷᱚᱨᱟᱣ ᱟᱠᱟᱫ ᱠᱤᱱ ᱛᱟᱦᱮᱸᱫ, ᱥᱮ ᱫᱳᱥ ᱠᱚ ᱞᱟᱜᱟᱣ ᱟᱠᱟᱫ ᱠᱤᱱ ᱛᱟᱦᱮᱸᱫ, ᱩᱱᱠᱩ ᱵᱤᱨᱩᱫᱽ ᱨᱮ ᱱᱩᱠᱤᱱ ᱫᱚᱠᱤᱱ ᱨᱟᱸᱜᱟᱣ ᱫᱟᱲᱮ ᱠᱚᱜᱼᱟ᱾ ᱢᱮᱱᱠᱷᱟᱱ ᱟᱵᱚ ᱫᱚ ᱱᱚᱰᱮ ᱵᱚᱱ ᱪᱮᱫ ᱮᱫ ᱠᱟᱱᱟ, ᱚᱱᱠᱟᱱ ᱚᱠᱛᱮ ᱨᱮᱦᱚᱸ ᱯᱚᱞ ᱟᱨ ᱥᱤᱞᱟᱥ ᱫᱚ ᱟᱹᱠᱤᱱᱟᱜ ᱚᱠᱟᱴᱟᱜ ᱠᱷᱨᱤᱥᱪᱟᱱ ᱠᱮᱨᱮᱠᱴᱟᱨ ᱠᱟᱱ, ᱚᱱᱟ ᱵᱟᱹᱠᱤᱱ ᱵᱟᱹᱲᱤᱡ ᱞᱮᱫᱟ᱾ ᱱᱚᱰᱮ ᱠᱚ ᱟᱹᱰᱤ ᱡᱟᱹᱨᱩᱲ ᱠᱟᱱ ᱜᱮᱭᱟ᱾ ᱟᱵᱚ ᱟᱨ ᱫᱷᱟᱹᱨᱛᱤ ᱨᱮᱱ ᱦᱚᱲ ᱠᱚ ᱨᱮᱫᱚ ᱱᱚᱣᱟ ᱜᱮ ᱵᱷᱮᱜᱟᱨ ᱢᱮᱱᱟᱜᱼᱟ᱾ ᱤᱥᱥᱚᱨ ᱨᱮᱱ ᱦᱚᱲ ᱟᱨ ᱫᱷᱟᱹᱨᱛᱤ ᱨᱮᱱ ᱦᱚᱲ ᱠᱚ ᱨᱮᱫᱚ ᱱᱚᱣᱟ ᱜᱮ ᱢᱤᱫᱴᱮᱱ ᱵᱷᱮᱜᱟᱨ ᱢᱮᱱᱟᱜᱼᱟ ᱡᱮ ᱟᱵᱚ ᱫᱚ ᱢᱩᱥᱠᱤᱞ ᱚᱠᱛᱮ ᱨᱮᱦᱚᱸ ᱚᱠᱟᱴᱟᱜ ᱟᱵᱚᱣᱟᱜ ᱪᱚᱨᱤᱛᱨᱚ ᱠᱟᱱ, ᱟᱵᱚ ᱨᱮ ᱚᱠᱟᱴᱟᱜ ᱢᱚᱡᱽ ᱜᱩᱱ ᱢᱮᱱᱟᱜ, ᱚᱱᱟ ᱫᱚ ᱵᱟᱵᱚᱱ ᱟᱫᱟ, ᱵᱤᱪᱠᱚᱢ ᱚᱱᱟ ᱟᱵᱚ ᱫᱚᱵᱚᱱ ᱫᱚᱦᱚᱭᱟ᱾ ᱟᱨ ᱯᱚᱞᱩᱥ ᱟᱨ ᱥᱤᱞᱟᱥ ᱫᱚ ᱚᱱᱟᱜᱮ ᱱᱚᱰᱮ ᱵᱚᱱ ᱧᱮᱞᱮᱫ ᱠᱟᱱᱟ, ᱩᱱᱠᱤᱱᱟᱜ ᱡᱤᱭᱚᱱ ᱨᱮ, ᱩᱱᱠᱤᱱᱟᱜ ᱪᱚᱨᱤᱛᱨᱚ ᱨᱮᱫᱚ ᱡᱟᱦᱟᱱ ᱵᱚᱫᱚᱞ ᱫᱚ ᱵᱟᱝ ᱦᱮᱡ ᱠᱟᱱᱟ᱾ ᱯᱨᱚᱵᱷᱩ ᱡᱤᱥᱩ ᱢᱟᱹᱥᱤ ᱫᱚ ᱟᱵᱚᱭ ᱪᱮᱫ ᱠᱟᱜ ᱵᱚᱱᱟ ᱥᱮ ᱟᱡ ᱨᱮᱱ ᱦᱚᱲ ᱠᱚ ᱱᱚᱣᱟᱭ ᱢᱮᱱ ᱠᱟᱜ ᱠᱚᱣᱟ, ᱢᱟᱛᱷᱟᱭᱟᱜ ᱵᱷᱟᱹᱜᱤ ᱥᱚᱢᱵᱟᱫ 5ᱭᱟᱜ ᱦᱟᱹᱴᱤᱧ ᱟᱨ 43 ᱠᱟᱹᱞᱤ ᱠᱷᱚᱱ 47 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ᱾ ᱡᱤᱥᱩ ᱢᱟᱹᱥᱤ ᱫᱚ ᱟᱵᱚᱭ ᱢᱮᱛᱟᱵᱚᱱ ᱠᱟᱱᱟ ᱡᱮ ᱟᱵᱚ ᱫᱚ ᱟᱵᱚᱨᱮᱱ ᱵᱟᱹᱭᱨᱤ ᱠᱚ ᱫᱩᱞᱟᱹᱲ ᱠᱚ ᱡᱟᱹᱨᱩᱲ ᱠᱟᱱᱟ ᱢᱮᱱᱛᱮ᱾ ᱟᱹᱰᱤ ᱢᱩᱥᱠᱤᱞ ᱠᱟᱛᱷᱟ ᱠᱟᱱ ᱜᱮᱭᱟ ᱵᱟᱹᱭᱨᱤ ᱠᱚ ᱫᱩᱞᱟᱹᱲ ᱫᱚ, ᱢᱮᱱᱠᱷᱟᱱ ᱱᱚᱣᱟ ᱜᱮ ᱢᱟᱹᱥᱤᱦᱤ ᱪᱚᱨᱤᱛᱨᱚ ᱫᱚ ᱠᱟᱱᱟ᱾ ᱨᱳᱢᱤ ᱠᱚᱣᱟᱜ ᱪᱤᱴᱷᱤ, ᱚᱱᱟ ᱨᱮᱭᱟᱜ 12 ᱦᱟᱹᱴᱤᱧ 17 ᱠᱟᱹᱞᱤ ᱨᱮᱫᱚᱭ ᱢᱮᱱᱮᱫ ᱠᱟᱱᱟ, ᱵᱟᱹᱲᱤᱡ ᱵᱚᱫᱚᱞ ᱵᱟᱹᱲᱤᱡ ᱚᱠᱚᱭ ᱦᱚᱸ ᱟᱞᱚᱯᱮ ᱦᱟᱞᱟᱣᱟᱠᱚᱣᱟ, ᱵᱷᱟᱜᱮᱭᱟᱜ ᱪᱤᱱᱛᱟᱹ ᱡᱚᱝ ᱯᱮ ᱥᱟᱱᱟᱢ ᱦᱚᱲ ᱠᱚ ᱥᱟᱢᱟᱝ ᱨᱮ᱾ ᱟᱹᱰᱤ ᱫᱷᱟᱣ ᱟᱵᱚ ᱫᱚ ᱥᱟᱱᱟ ᱵᱚᱱᱟ, ᱩᱱᱤ ᱵᱟᱹᱲᱤᱡ ᱠᱮᱫ ᱠᱷᱟᱱ ᱤᱧ ᱦᱚᱧ ᱵᱟᱹᱲᱤᱡᱟ, ᱩᱱᱤ ᱱᱚᱝᱠᱟᱭ ᱨᱚᱲ ᱠᱮᱫ ᱠᱷᱟᱱ ᱤᱧ ᱦᱚᱸ ᱵᱟᱨ ᱠᱟᱛᱷᱟᱧ ᱨᱚᱲᱟ ᱥᱮ 10 ᱠᱟᱛᱷᱟᱧ ᱨᱚᱲᱟ᱾ ᱢᱮᱱᱠᱷᱟᱱ ᱵᱟᱭᱵᱮᱞ ᱫᱚᱭ ᱢᱮᱱᱮᱫ ᱠᱟᱱᱟ ᱡᱮ ᱟᱵᱚ ᱫᱚ ᱵᱟᱹᱲᱤᱡ ᱵᱚᱫᱚᱞ ᱵᱟᱹᱲᱤᱡᱟᱜ ᱫᱚ ᱵᱟᱝ ᱦᱟᱞᱟᱣᱟᱠᱚ ᱦᱩᱭᱩᱜᱼᱟ᱾ ᱵᱤᱥᱠᱚᱢ ᱟᱵᱚ ᱫᱚ ᱵᱷᱟᱜᱮᱭᱟᱜ ᱪᱤᱱᱛᱟᱹ ᱡᱚᱝ ᱡᱟᱹᱨᱩᱲ ᱠᱟᱱ ᱛᱟᱵᱚᱱᱟ ᱥᱟᱱᱟᱢ ᱦᱚᱲ ᱠᱚ ᱞᱟᱹᱜᱤᱫ᱾ ᱚᱱᱟ ᱨᱳᱢᱤ ᱠᱚ ᱪᱤᱴᱷᱤ 12 ᱦᱟᱹᱴᱤᱧ ᱟᱨ 21 ᱠᱟᱹᱞᱤ ᱨᱮᱦᱚᱸ ᱱᱚᱝᱠᱟᱭ ᱢᱮᱱᱮᱫ ᱠᱟᱱᱟ, ᱵᱟᱹᱲᱤᱡᱟᱜ ᱛᱮ ᱫᱚ ᱟᱞᱚᱯᱮ ᱵᱷᱟᱜᱟᱣ ᱚᱪᱚᱜᱼᱟ, ᱢᱮᱱᱠᱷᱟᱱ ᱵᱷᱟᱜᱮᱭᱟᱜ ᱛᱮ ᱵᱟᱹᱲᱤᱡᱟᱜ ᱫᱚ ᱵᱷᱟᱜᱟᱣ ᱢᱮ᱾ ᱟᱹᱰᱤ ᱢᱚᱡᱽ ᱠᱟᱛᱷᱟ ᱵᱚᱱ ᱢᱮᱱᱮᱫ ᱠᱟᱱᱟ ᱡᱮ ᱵᱟᱹᱲᱤᱡᱟᱜ ᱛᱮᱫᱚ ᱵᱟᱝ ᱵᱷᱟᱜᱟᱣ ᱡᱟᱹᱨᱩᱲ ᱠᱟᱱ ᱛᱟᱵᱚᱱᱟ, ᱵᱤᱥᱠᱚᱢ ᱵᱷᱟᱜᱮᱭᱟᱜ ᱛᱮ ᱟᱵᱚ ᱫᱚ ᱵᱟᱹᱲᱤᱡᱟᱜ ᱠᱚ ᱵᱷᱟᱜᱟᱣ ᱡᱟᱹᱨᱩᱲ ᱠᱟᱱ ᱛᱟᱵᱚᱱᱟ ᱥᱮ ᱡᱤᱛᱟᱹᱣ ᱡᱟᱹᱨᱩᱲ ᱠᱟᱱ ᱛᱟᱵᱚᱱᱟ᱾ ᱱᱚᱰᱮ ᱠᱚ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱤᱡᱩᱜ, ᱚᱱᱟ ᱫᱚ ᱵᱟᱵᱚᱱ ᱨᱚᱠᱟᱣ ᱫᱟᱲᱮᱭᱟᱜᱼᱟ, ᱵᱟᱵᱚᱱ ᱠᱚᱱᱴᱨᱳᱞ ᱫᱟᱲᱮᱭᱟᱜᱼᱟ᱾ ᱢᱮᱱᱠᱷᱟᱱ ᱟᱵᱚᱣᱟᱜ ᱪᱚᱨᱤᱛᱨᱚ ᱫᱚᱵᱚᱱ ᱱᱤᱭᱚᱱᱛᱨᱚᱱ ᱫᱟᱲᱮᱭᱟᱜᱼᱟ᱾ ᱟᱵᱚᱨᱮ ᱚᱠᱟᱴᱟᱜ ᱥᱚᱵᱷᱟᱣ ᱢᱮᱱᱟᱜ, ᱟᱵᱚᱨᱮ ᱚᱠᱟᱴᱟᱜ ᱮᱴᱤᱪᱤᱭᱩᱰ ᱢᱮᱱᱟᱜ, ᱚᱱᱟ ᱫᱚᱵᱚᱱ ᱠᱚᱱᱴᱨᱳᱞ ᱫᱟᱲᱮᱭᱟᱜ ᱜᱮᱭᱟ᱾ ᱟᱵᱚ ᱫᱚ ᱯᱟᱣᱞᱩᱥ ᱟᱨ ᱥᱤᱞᱟᱥᱟᱜ ᱡᱤᱭᱚᱱ ᱠᱷᱚᱱ ᱟᱵᱚ ᱫᱚ ᱱᱚᱣᱟ ᱟᱹᱰᱤ ᱢᱚᱡᱽ ᱛᱮᱵᱚᱱ ᱪᱮᱫ ᱫᱟᱲᱮᱭᱟᱜ ᱠᱟᱱᱟ᱾ ᱟᱫᱚ ᱮᱸᱰᱮᱠᱷᱟᱱ ᱫᱮᱞᱟ, ᱢᱩᱥᱠᱤᱞᱟᱜ ᱚᱠᱛᱮ ᱨᱮ ᱟᱵᱚ ᱫᱚ ᱟᱵᱚᱣᱟᱜ ᱠᱮᱨᱮᱠᱴᱟᱨ, ᱟᱵᱚᱣᱟᱜ ᱢᱟᱹᱥᱤᱦᱤ ᱪᱚᱨᱤᱛᱨᱚ ᱠᱟᱱ ᱚᱠᱟᱴᱟᱜ, ᱚᱱᱟ ᱫᱚ ᱟᱵᱚ ᱫᱚ ᱵᱟᱱᱟᱣ ᱟᱠᱟᱭ ᱵᱚᱱ ᱫᱚᱦᱚᱭ ᱢᱟ, ᱟᱞᱚ ᱵᱚᱱ ᱵᱟᱹᱲᱤᱡ ᱚᱪᱚᱭ ᱢᱟ᱾ ᱵᱤᱪᱠᱚᱢ ᱟᱵᱚ ᱫᱚ ᱪᱮᱫ ᱞᱮᱠᱟ ᱢᱚᱡᱽ ᱚᱠᱛᱮ ᱨᱮ ᱟᱵᱚᱣᱟᱜ ᱪᱚᱨᱤᱛᱨᱚ ᱛᱟᱦᱮᱱ ᱠᱟᱱ ᱛᱟᱵᱚᱱᱟ, ᱚᱱᱠᱟ ᱜᱮ ᱢᱩᱥᱠᱤᱞᱟᱜ ᱚᱠᱛᱮ ᱨᱮᱦᱚᱸ ᱟᱵᱚᱣᱟᱜ ᱡᱤᱭᱚᱱ ᱨᱮ ᱢᱟᱹᱥᱤᱦᱤ ᱪᱚᱨᱤᱛᱨᱚ ᱛᱟᱦᱮᱱ ᱡᱟᱹᱨᱩᱲ ᱠᱟᱱᱟ᱾ ᱛᱩᱨᱩᱭ ᱠᱚ, ᱟᱵᱚ ᱫᱚ ᱱᱤᱛ ᱦᱟᱹᱵᱤᱡ ᱛᱮ ᱯᱩᱱᱭᱟ ᱜᱟᱱ ᱠᱟᱛᱷᱟ ᱵᱚᱱ ᱟᱸᱡᱚᱢ ᱠᱮᱫᱟ᱾ ᱟᱨ ᱮᱦᱚᱵ ᱨᱮ ᱟᱵᱚ ᱫᱚ ᱱᱚᱣᱟ ᱵᱚᱱ ᱟᱸᱡᱚᱢ ᱠᱮᱫᱟ ᱡᱮ ᱟᱵᱚ ᱫᱚ ᱟᱜ-ᱠᱚᱴᱟᱜ ᱫᱚ ᱟᱹᱛ ᱨᱮ ᱵᱚᱫᱚᱞ ᱡᱟᱹᱨᱩᱲ ᱠᱟᱱ ᱛᱟᱵᱚᱱᱟ, ᱥᱮ ᱟᱜ-ᱠᱚᱴᱟᱜ ᱫᱚ ᱟᱹᱛ ᱨᱮ ᱪᱤᱠᱟ ᱞᱮᱠᱟ ᱛᱮᱵᱚᱱ ᱵᱚᱫᱚᱞ ᱫᱟᱲᱮᱭᱟᱜᱼᱟ, ᱚᱱᱟ ᱵᱟᱵᱚᱛ ᱛᱮᱵᱚᱱ ᱟᱸᱡᱚᱢᱮᱫ ᱠᱟᱱᱟ᱾ ᱟᱨ ᱵᱚᱱ ᱟᱸᱡᱚᱢ ᱠᱮᱫᱟ ᱛᱤᱱᱨᱮ ᱟᱵᱚ ᱫᱚ ᱢᱤᱫᱴᱮᱱ ᱥᱚᱠᱟᱨᱟᱛᱢᱚᱠ ᱦᱩᱫᱤᱥ ᱛᱟᱦᱮᱱ ᱛᱟᱵᱚᱱᱟ, ᱛᱚᱵᱮ ᱠᱷᱟᱱ ᱟᱜ-ᱠᱚᱴᱟᱜ ᱫᱚ ᱟᱹᱛ ᱨᱮᱵᱚᱱ ᱵᱚᱫᱚᱞ ᱫᱟᱲᱮᱭᱟᱜᱼᱟ᱾ ᱟᱨ ᱵᱚᱱ ᱟᱸᱡᱚᱢ ᱠᱮᱫᱟ ᱛᱤᱱᱨᱮ ᱟᱵᱚ ᱫᱚ ᱤᱥᱥᱚᱨᱟᱜ ᱯᱚᱱᱛᱷᱟ ᱨᱮ ᱫᱷᱮᱭᱟᱱ ᱵᱚᱱ ᱠᱮᱱᱫᱨᱤᱛᱟ, ᱮᱸᱰᱮᱠᱷᱟᱱ ᱟᱵᱚ ᱫᱚ ᱟᱜ-ᱠᱚᱴᱟᱜ ᱫᱚ ᱟᱹᱛ ᱨᱮᱵᱚᱱ ᱵᱚᱫᱚᱞ ᱫᱟᱲᱮᱭᱟᱜᱼᱟ᱾ ᱟᱨ ᱵᱚᱱ ᱟᱸᱡᱚᱢ ᱠᱮᱫᱟ ᱡᱮ ᱟᱵᱚ ᱫᱚ ᱚᱱᱠᱟᱱ ᱚᱠᱛᱮ ᱨᱮ ᱪᱮᱫ ᱵᱚᱱ ᱪᱤᱠᱟ ᱫᱟᱲᱮᱭᱟᱜᱼᱟ, ᱚᱱᱟ ᱨᱮ ᱫᱷᱮᱭᱟᱱ ᱵᱚᱱ ᱠᱮᱱᱫᱨᱤᱛ ᱞᱮᱠᱷᱟᱱ ᱟᱨ ᱚᱱᱟ ᱵᱚᱱ ᱪᱤᱠᱟ ᱞᱮᱠᱷᱟᱱ ᱟᱵᱚ ᱫᱚ ᱟᱜ-ᱠᱚᱴᱟᱜ ᱟᱹᱛ ᱨᱮᱵᱚᱱ ᱵᱚᱫᱚᱞ ᱫᱟᱲᱮᱭᱟᱜᱼᱟ᱾ ᱟᱨ ᱢᱩᱪᱟᱹᱫ ᱨᱮᱫᱚ ᱵᱚᱱ ᱟᱸᱡᱚᱢ ᱠᱮᱫᱟ ᱡᱮ ᱟᱵᱚ ᱫᱚ ᱟᱜ-ᱠᱚᱴᱟᱜ ᱟᱹᱛ ᱨᱮ ᱵᱚᱫᱚᱞ ᱞᱟᱹᱜᱤᱫ ᱟᱹᱰᱤ ᱡᱟᱹᱨᱩᱲ ᱠᱟᱱᱟ ᱡᱮ ᱟᱵᱚ ᱫᱚ ᱠᱷᱨᱤᱥᱴᱟᱱ ᱠᱮᱨᱮᱠᱴᱟᱨ ᱟᱵᱚ ᱫᱚ ᱵᱮᱱᱟᱣ ᱟᱠᱟᱭ ᱵᱚᱱ ᱫᱚᱦᱚ᱾ ᱫᱩᱲᱤ ᱠᱚ, ᱪᱮᱫ ᱟᱵᱚᱣᱟᱜ ᱡᱤᱭᱚᱱ ᱨᱮ ᱡᱟᱦᱟᱱᱟᱜ ᱨᱩᱠᱟᱣᱟᱜ ᱠᱚ ᱢᱮᱱᱟᱜᱼᱟ, ᱟᱜ-ᱠᱚᱴᱟᱜ ᱠᱚ ᱢᱮᱱᱟᱜᱼᱟ? ᱟᱢ ᱟᱹᱛ ᱨᱮ ᱵᱚᱫᱚᱞ ᱥᱟᱱᱟᱭᱮᱫ ᱢᱮ ᱠᱟᱱᱟ? ᱫᱮᱞᱟ, ᱱᱚᱣᱟ ᱠᱟᱛᱷᱟ ᱵᱚᱱ ᱟᱸᱡᱚᱢ ᱟᱠᱟᱫ, ᱚᱱᱠᱟ ᱞᱮᱠᱟ ᱟᱵᱚᱣᱟᱜ ᱡᱤᱭᱚᱱ ᱨᱮ ᱟᱵᱚ ᱫᱚ ᱚᱱᱟ ᱠᱚᱵᱚᱱ ᱟᱯᱱᱟᱢᱟ᱾ ᱛᱮᱦᱮᱧ ᱟᱵᱚ ᱫᱚᱵᱚᱱ ᱧᱮᱞ ᱩᱨᱩᱢᱟ ᱪᱮᱫ ᱠᱟᱱᱟ, ᱚᱠᱟᱴᱟᱜ ᱯᱚᱨᱤᱥᱛᱷᱤᱛᱤ ᱠᱟᱱᱟ, ᱪᱮᱫ ᱟᱢ ᱫᱚᱭ ᱟᱜ-ᱠᱚᱴᱮᱫ ᱢᱮ ᱠᱟᱱᱟ, ᱚᱱᱮ ᱚᱠᱟᱴᱟᱜ ᱛᱮ ᱟᱢ ᱫᱚ ᱞᱟᱦᱟ ᱥᱮᱫ ᱵᱟᱢ ᱪᱟᱞᱟᱣ ᱫᱟᱲᱮᱭᱟᱜ ᱠᱟᱱ, ᱫᱮᱵᱟ ᱥᱮᱵᱟ ᱨᱮ ᱵᱟᱢ ᱞᱟᱦᱟ ᱫᱟᱲᱮᱭᱟᱜ ᱠᱟᱱ, ᱠᱚᱭᱡᱚᱝ ᱡᱤᱭᱚᱱ ᱨᱮ ᱵᱟᱢ ᱞᱟᱦᱟ ᱫᱟᱲᱮᱭᱟᱜ ᱠᱟᱱ, ᱟᱨ ᱢᱚᱡᱽ ᱠᱟᱹᱢᱤ ᱨᱮ ᱵᱟᱢ ᱞᱟᱦᱟ ᱫᱟᱲᱮᱭᱟᱜ ᱠᱟᱱ, ᱥᱮ ᱟᱨ ᱪᱮᱫ ᱠᱚ ᱢᱚᱡᱽ ᱠᱟᱹᱢᱤ ᱪᱮᱫ ᱥᱟᱱᱟᱭᱮᱫ ᱢᱮ ᱠᱟᱱᱟ, ᱚᱱᱟ ᱨᱮ ᱵᱟᱢ ᱞᱟᱦᱟ ᱫᱟᱲᱮᱭᱟᱜ ᱠᱟᱱ, ᱦᱩᱭ ᱫᱟᱲᱮᱭᱟᱜᱼᱟ ᱟᱢᱨᱮ ᱵᱟᱹᱲᱤᱡ ᱟᱫᱚᱛ ᱦᱚᱸ ᱦᱩᱭ ᱫᱟᱲᱮᱭᱟᱜᱼᱟ, ᱵᱟᱹᱲᱤᱡ ᱦᱮᱣᱟ ᱦᱩᱭ ᱫᱟᱲᱮᱭᱟᱜᱼᱟ, ᱠᱟᱹᱭ ᱦᱚᱸ ᱦᱩᱭ ᱫᱟᱲᱮᱭᱟᱜᱼᱟ, ᱥᱮ ᱟᱨ ᱠᱚ ᱪᱮᱫ ᱠᱚ ᱯᱚᱨᱤᱥᱛᱷᱤᱛᱤ ᱪᱮᱫ ᱦᱩᱭ ᱫᱟᱲᱮᱭᱟᱜᱼᱟ, ᱚᱱᱟ ᱟᱢ ᱫᱚᱭ ᱨᱚᱠᱟᱣ ᱢᱮᱭᱟ᱾ ᱢᱮᱱᱠᱷᱟᱱ ᱛᱮᱦᱮᱧ ᱵᱚᱱ ᱟᱸᱡᱚᱢ ᱠᱮᱫᱟ ᱡᱮ ᱟᱵᱚ ᱫᱚ ᱚᱱᱟ ᱟᱜ-ᱠᱚᱴᱟᱜ ᱟᱹᱛ ᱨᱮᱵᱚᱱ ᱵᱚᱫᱚᱞ ᱫᱟᱲᱮᱭᱟᱜᱼᱟ, ᱡᱩᱫᱤ ᱟᱵᱚ ᱫᱚ ᱚᱱᱠᱟ ᱚᱠᱟ ᱵᱚᱱ ᱟᱸᱡᱚᱢ ᱠᱮᱫ ᱚᱱᱠᱟ ᱞᱮᱠᱟ ᱡᱤᱭᱚᱱ ᱵᱚᱱ ᱠᱷᱮᱢᱟᱣ ᱠᱷᱟᱱ᱾ ᱫᱮᱞᱟ ᱮᱸᱰᱮᱠᱷᱟᱱ ᱤᱥᱚᱨ ᱵᱟᱵᱟ ᱴᱷᱮᱱ ᱵᱚᱱ ᱠᱚᱭ ᱢᱟ ᱟᱨ ᱤᱥᱚᱨ ᱵᱟᱵᱟ ᱴᱷᱮᱱ ᱜᱚᱲᱚ ᱵᱚᱱ ᱠᱷᱚᱡᱽ ᱢᱟ ᱡᱮ ᱟᱵᱚᱣᱟᱜ ᱡᱤᱭᱚᱱ ᱨᱮ ᱛᱤᱱᱨᱮ ᱟᱜ-ᱠᱚᱴᱟᱜ ᱠᱚ ᱦᱤᱡᱩᱜᱼᱟ, ᱛᱟᱹᱠᱤᱡᱟᱜ ᱠᱚ ᱦᱤᱡᱩᱜᱼᱟ, ᱟᱵᱚ ᱦᱚᱸ ᱯᱟᱣᱩᱞ ᱟᱨ ᱥᱤᱞᱟᱥ ᱞᱮᱠᱟ ᱚᱱᱟ ᱟᱹᱛ ᱨᱮᱵᱚᱱ ᱵᱚᱫᱚᱞ ᱫᱟᱲᱮᱜ ᱢᱟ᱾ ᱤᱥᱚᱨ ᱵᱟᱵᱟ ᱟᱯᱮ ᱡᱚᱛᱚ ᱠᱚ ᱱᱤᱭᱟᱹ ᱦᱩᱰᱤᱧ ᱠᱟᱛᱷᱟ ᱛᱮ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ᱾ ᱛᱮᱦᱮᱧ ᱫᱚ ᱟᱢᱟᱜ ᱠᱟᱛᱷᱟ ᱠᱷᱚᱱ ᱟᱸᱡᱚᱢ ᱨᱮᱢ ᱦᱚᱨᱟᱜ ᱞᱮᱭᱟ᱾ ᱟᱜ ᱠᱚᱴᱟᱜ ᱫᱚ ᱟᱹᱛ ᱨᱮ ᱵᱚᱫᱚᱞ ᱵᱟᱵᱚᱫ ᱛᱮ ᱟᱞᱮ ᱫᱚᱞᱮ ᱜᱟᱞᱢᱟᱨᱟᱣ ᱮᱱᱟ᱾ ᱮ ᱥᱮᱨᱢᱟ ᱵᱟᱵᱟ, ᱟᱞᱮ ᱫᱚ ᱱᱚᱣᱟ ᱞᱮ ᱟᱸᱡᱚᱢ ᱠᱮᱫᱟ ᱡᱮ ᱛᱤᱱᱨᱮ ᱟᱞᱮ ᱴᱷᱮᱱ ᱥᱟᱠᱟᱨᱟᱛᱢᱚᱠ ᱦᱩᱫᱤᱥ ᱠᱚ ᱛᱟᱦᱮᱱᱟ, ᱟᱞᱮ ᱫᱚ ᱚᱱᱟ ᱟᱜ ᱠᱚᱴᱟᱜ ᱟᱹᱛ ᱨᱮᱞᱮ ᱵᱚᱫᱚᱞ ᱫᱟᱲᱮᱭᱟᱜᱼᱟ᱾ ᱫᱮ ᱜᱚᱲᱚ ᱟᱞᱮ ᱢᱮ ᱯᱨᱚᱵᱷᱩ, ᱟᱞᱮ ᱡᱮᱢᱚᱱ ᱡᱟᱣᱜᱮ ᱢᱤᱫᱴᱮᱱ ᱥᱟᱠᱟᱨᱟᱛᱢᱚᱠ ᱥᱮ ᱯᱚᱡᱤᱴᱤᱵᱷ ᱛᱷᱤᱝᱠᱤᱝ ᱥᱟᱞᱟᱜ ᱱᱚᱣᱟ ᱫᱷᱟᱹᱨᱛᱤ ᱨᱮᱞᱮ ᱡᱤᱣᱤᱫᱚᱜ ᱢᱟ᱾ ᱟᱨ ᱟᱞᱮ ᱫᱚᱞᱮ ᱟᱸᱡᱚᱢ ᱠᱮᱫᱟ, ᱛᱤᱱᱨᱮ ᱟᱞᱮ ᱫᱚ ᱟᱢᱟᱜ ᱯᱚᱱᱛᱷᱟ ᱠᱚᱞᱮ ᱟᱹᱨᱤ ᱵᱟᱸᱫᱤᱭᱟ, ᱚᱱᱟᱨᱮ ᱫᱷᱮᱭᱟᱱ ᱞᱮ ᱠᱮᱱᱫᱨᱤᱛᱟ, ᱟᱞᱮ ᱫᱚ ᱟᱜ ᱠᱚᱴᱟᱜ ᱟᱹᱛ ᱨᱮᱞᱮ ᱵᱚᱫᱚᱞ ᱫᱟᱲᱮᱭᱟᱜᱼᱟ᱾ ᱮ ᱯᱨᱚᱵᱷᱩ, ᱫᱮ ᱜᱚᱲᱚ ᱟᱞᱮ ᱢᱮ, ᱟᱢᱟᱜ ᱯᱚᱱᱛᱷᱟ ᱠᱚ ᱵᱩᱡᱷᱟᱹᱣ ᱩᱨᱩᱢ ᱨᱮ ᱟᱢ ᱫᱚ ᱟᱹᱭᱩᱨ ᱞᱮ ᱢᱮ᱾ ᱟᱢᱟᱜ ᱠᱟᱛᱷᱟ ᱨᱮ ᱚᱠᱟ ᱠᱚ ᱯᱚᱱᱛᱷᱟ ᱢᱮᱱᱟᱜᱼᱟ ᱟᱞᱮ ᱞᱟᱹᱜᱤᱫ, ᱚᱱᱟ ᱠᱚᱞᱮ ᱵᱟᱰᱟᱭ ᱟᱨ ᱚᱱᱟ ᱞᱮᱠᱟ ᱡᱤᱭᱚᱱ ᱞᱮ ᱠᱷᱮᱢᱟᱣ᱾ ᱮ ᱯᱨᱚᱵᱷᱩ, ᱟᱞᱮ ᱫᱚᱞᱮ ᱟᱸᱡᱚᱢ ᱠᱮᱫᱟ ᱡᱮ ᱛᱤᱱᱨᱮ ᱢᱩᱥᱠᱤᱞ ᱟᱞᱮᱭᱟᱜ ᱡᱤᱭᱚᱱ ᱨᱮ ᱦᱤᱡᱩᱜ ᱠᱟᱱᱟ, ᱟᱜ ᱠᱚᱴᱟᱜ ᱠᱚ ᱦᱤᱡᱩᱜ ᱠᱟᱱᱟ, ᱟᱞᱮ ᱚᱠᱟ ᱞᱮ ᱪᱤᱠᱟ ᱫᱟᱲᱮᱭᱟᱜᱼᱟ, ᱚᱱᱟ ᱞᱮ ᱪᱤᱠᱟ ᱞᱮᱠᱷᱟᱱ ᱥᱟᱨᱮᱭᱟᱜ ᱠᱟᱹᱢᱤ ᱫᱚ ᱟᱢᱮᱢ ᱠᱟᱹᱢᱤᱭᱟ, ᱚᱱᱟ ᱞᱮ ᱪᱮᱫ ᱮᱫ ᱠᱟᱱᱟ ᱢᱮᱱᱛᱮ᱾ ᱮ ᱵᱟᱵᱟ, ᱜᱚᱲᱚ ᱟᱞᱮ ᱢᱮ᱾ ᱟᱞᱮ ᱫᱚ ᱢᱩᱥᱠᱤᱞ ᱨᱮ ᱯᱟᱲᱟᱣ ᱚᱠᱛᱮ ᱨᱮ, ᱟᱜ ᱠᱚᱴᱟᱜ ᱟᱞᱮᱭᱟᱜ ᱡᱤᱭᱚᱱ ᱨᱮ ᱦᱤᱡᱩᱜ ᱨᱮ ᱵᱟᱞᱮ ᱛᱷᱤᱨ ᱠᱚᱜ, ᱵᱤᱪᱠᱚᱢ ᱯᱨᱚᱵᱷᱩ, ᱟᱞᱮ ᱚᱠᱟ ᱞᱮ ᱪᱤᱠᱟ ᱫᱟᱲᱮᱭᱟᱜᱼᱟ, ᱚᱱᱟ ᱠᱚᱞᱮ ᱪᱤᱠᱟ ᱤᱫᱤ ᱢᱟ ᱯᱨᱚᱵᱷᱩ᱾ ᱮ ᱤᱥᱚᱨ ᱵᱟ, ᱟᱞᱮ ᱫᱚᱞᱮ ᱪᱮᱫ ᱠᱮᱫᱟ ᱡᱮ ᱟᱞᱮ ᱫᱚ ᱚᱱᱠᱟᱱ ᱚᱠᱛᱮ ᱨᱮ ᱟᱞᱮ ᱚᱠᱟᱴᱟᱜ ᱢᱟᱹᱥᱤᱦᱤ ᱪᱚᱨᱤᱛᱨᱚ ᱠᱟᱱ ᱛᱟᱞᱮ, ᱚᱱᱟ ᱡᱮᱢᱚᱱ ᱟᱞᱚ ᱞᱮ ᱟᱫ᱾ ᱟᱨ ᱵᱟᱵᱟ, ᱢᱚᱡᱽ ᱚᱠᱛᱮ ᱨᱮ ᱚᱠᱟ ᱞᱮᱠᱟ ᱟᱞᱮᱭᱟᱜ ᱪᱚᱨᱤᱛᱨᱚ ᱛᱟᱦᱮᱱ ᱠᱟᱱᱟ, ᱚᱱᱠᱟ ᱜᱮ ᱢᱩᱥᱠᱤᱞ ᱚᱠᱛᱮ ᱨᱮᱦᱚᱸ, ᱟᱜ ᱠᱚᱴᱟᱜ ᱚᱠᱛᱮ ᱨᱮᱦᱚᱸ ᱟᱞᱮᱭᱟᱜ ᱢᱚᱡᱽ ᱥᱚᱵᱷᱟᱣ ᱠᱚ, ᱢᱚᱡᱽ ᱜᱩᱱ ᱠᱚ ᱟᱞᱮ ᱫᱚᱞᱮ ᱥᱚᱫᱚᱨ, ᱚᱱᱠᱟ ᱦᱩᱭ ᱦᱚᱪᱚᱭ ᱢᱮ ᱯᱨᱚᱵᱷᱩ᱾ ᱮ ᱤᱥᱚᱨ ᱵᱟᱵᱟ, ᱫᱮ ᱟᱞᱮ ᱡᱚᱛᱚ ᱠᱚ ᱵᱷᱚᱨ ᱞᱮᱢᱮ᱾ ᱱᱚᱣᱟ ᱫᱷᱟᱹᱨᱛᱤ ᱴᱩᱰᱟᱹᱝ ᱨᱮ ᱟᱹᱰᱤ ᱫᱷᱟᱣ ᱟᱜ ᱠᱚᱴᱟᱜ ᱠᱚ ᱦᱤᱡᱩᱜ ᱠᱟᱱᱟ, ᱢᱩᱥᱠᱤᱞᱟᱜ ᱠᱚ ᱦᱤᱡᱩᱜ ᱠᱟᱱᱟ, ᱢᱮᱱᱠᱷᱟᱱ ᱵᱟᱵᱟ, ᱟᱞᱮ ᱫᱚ ᱜᱚᱲᱚ ᱟᱞᱮ ᱢᱮ, ᱡᱮᱢᱚᱱ ᱢᱚᱡᱽ ᱞᱮᱠᱟ ᱟᱞᱮ ᱫᱚᱞᱮ ᱡᱤᱭᱚᱱ ᱞᱮ ᱠᱷᱮᱢᱟᱣ ᱟᱨ ᱡᱟᱣᱜᱮ ᱟᱜ ᱠᱚᱴᱟᱜ ᱟᱹᱛ ᱨᱮᱞᱮ ᱵᱚᱫᱚᱞ ᱫᱟᱲᱮᱭᱟᱜ᱾ ᱱᱚᱰᱮ ᱛᱮᱦᱮᱧᱟᱜ ᱠᱟᱛᱷᱟ ᱟᱸᱡᱚᱢ ᱠᱟᱱ ᱥᱟᱱᱟᱢ ᱦᱚᱲ ᱠᱚ ᱵᱷᱚᱨ ᱠᱚ ᱢᱮ᱾ ᱦᱮᱸ ᱵᱟᱵᱟ, ᱡᱚᱛᱚ ᱟᱢᱟᱜ ᱛᱤᱨᱮ ᱡᱷᱩᱢᱮ ᱛᱩᱨᱩᱭ ᱦᱩᱰᱤᱧ ᱰᱷᱮᱨ ᱠᱚᱭ ᱡᱚᱝ ᱫᱩᱨᱤᱵ ᱵᱟᱵᱟ, ᱤᱧ ᱪᱮᱫ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱡᱤᱥᱩ ᱟᱢᱟᱜ ᱠᱟᱛᱷᱟ ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾